ᱱᱤᱛᱚᱜ ᱢᱤᱫᱴᱮᱡ ᱵᱷᱤᱰᱤᱭᱳᱧ ᱧᱮᱞ ᱠᱮᱫᱟ᱾ ᱦᱮᱸ, ᱦᱮᱸ᱾ ᱱᱚᱣᱟ ᱪᱟᱞᱟᱣᱮᱱ ᱨᱚᱵᱤᱵᱟᱨ ᱦᱤᱞᱳᱜ ᱡᱚᱞᱯᱟᱭᱜᱩᱲᱤ ᱨᱮ ᱵᱤᱥᱥᱚ ᱥᱟᱨᱱᱟ ᱫᱷᱚᱨᱚᱢ ᱯᱨᱟᱨᱛᱷᱚᱱᱟ ᱥᱚᱵᱷᱟ ᱠᱚ ᱠᱚᱨᱟᱣ ᱠᱮᱫᱟ᱾ ᱵᱤᱥᱥᱚ ᱥᱟᱨᱱᱟ ᱫᱷᱚᱨᱚᱢ ᱜᱮ ᱦᱩᱭᱩᱜ ᱠᱟᱱᱟ ᱵᱚᱱᱫᱷᱚᱱ ᱛᱤᱜᱽᱜᱟ᱾ ᱦᱳᱭ, ᱦᱳᱭ, ᱦᱳᱭ᱾ ᱟᱫᱚ ᱥᱟᱱᱛᱟᱲ ᱛᱟᱦᱞᱮ ᱚᱠᱟ ᱥᱮᱫ ᱮᱢ ᱪᱟᱞᱟᱜᱼᱟ? ᱥᱟᱱᱛᱟᱲ ᱫᱚ ᱟᱫᱚ ᱟᱫᱚᱜ ᱨᱮᱜᱮ ᱟᱫᱚ᱾ ᱪᱟᱵᱟᱜ ᱟᱠᱚ᱾ ᱥᱟᱹᱨᱤ ᱫᱷᱚᱨᱚᱢ ᱛᱮ ᱡᱩᱫᱤ ᱵᱟᱠᱚ ᱵᱩᱡᱟ, ᱛᱟᱦᱚᱞᱮ ᱠᱚ ᱪᱟᱞᱟᱜ ᱟᱠᱚ ᱥᱟᱨᱱᱟ ᱛᱮ, ᱛᱚᱵᱮ ᱠᱚ ᱪᱟᱵᱟᱜ ᱠᱟᱱᱟ᱾ ᱟᱫᱚ ᱛᱟᱦᱚᱞᱮ ᱚᱱᱟ ᱫᱚᱢᱮᱧ ᱥᱮᱭᱟᱨ ᱵᱟᱲᱟ ᱠᱟᱫᱟ, ᱟᱫᱚ ᱟᱢᱟᱜ ᱦᱳᱣᱟᱴᱥᱮᱯ ᱫᱚ ᱱᱚᱣᱟ ᱨᱮ ᱢᱮᱱᱟᱜᱼᱟ ᱥᱮ ᱵᱟᱹᱱᱩᱜᱼᱟ ᱵᱟᱹᱧ ᱵᱟᱲᱟᱭᱟ᱾ ᱢᱮᱱᱟᱜᱼᱟ, ᱢᱮᱱᱟᱜᱼᱟ᱾ ᱟᱨ ᱱᱩᱠᱩ ᱯᱚᱥᱪᱤᱢ ᱵᱚᱝᱜᱚ ᱮᱥᱮᱠᱟ ᱟᱨ ᱵᱷᱟᱨᱚᱛ ᱡᱟᱠᱟᱛ ᱢᱟᱹᱡᱷᱤ ᱢᱟᱰᱣᱟ, ᱩᱱᱠᱩ ᱦᱚᱸ ᱥᱟᱨᱱᱟ ᱠᱚ ᱯᱟᱥᱱᱟ ᱠᱟᱫᱟ 2001 ᱥᱟᱞ ᱨᱮ, ᱦᱚᱞᱩᱫ ᱦᱚᱞᱩᱫ ᱦᱮᱱᱰᱵᱤᱞ ᱠᱟᱱᱟ, ᱵᱩᱡ ᱫᱟᱢ? ᱦᱮᱸ, ᱦᱮᱸ᱾ ᱤᱧᱟᱹᱜ ᱱᱚᱣᱟ ᱨᱮ ᱡᱩᱫᱤ ᱦᱳᱣᱟᱴᱥᱮᱯ ᱢᱮᱱᱟᱜ ᱠᱷᱟᱱ ᱡᱚᱛᱚᱧ ᱥᱮᱭᱟᱨ ᱟᱢᱟ ᱦᱟᱸᱜ᱾ ᱟᱫᱚ ᱩᱱᱠᱩ ᱫᱚ ᱯᱩᱨᱟᱹ, ᱟᱫᱚ ᱚᱸᱰᱮ ᱫᱚ ᱚᱱᱟ ᱫᱷᱚᱨᱚᱢ ᱨᱮᱱ ᱫᱚ ᱩᱱᱠᱩ ᱫᱷᱚᱨᱚᱢ ᱜᱩᱨᱩ, ᱵᱤᱥᱥᱚ ᱥᱟᱨᱱᱟ ᱫᱷᱚᱨᱚᱢ ᱜᱩᱨᱩ ᱦᱩᱭᱩᱜ ᱠᱟᱱᱟ ᱵᱚᱱᱫᱷᱚᱱ ᱛᱤᱜᱽᱜᱟ᱾ ᱛᱟᱦᱞᱮ ᱥᱟᱱᱛᱟᱲ ᱨᱮᱱ ᱵᱤᱥᱥᱚ ᱥᱟᱨᱱᱟ ᱫᱷᱚᱨᱚᱢ ᱜᱩᱨᱩ ᱫᱚ ᱚᱠᱚᱭ ᱠᱟᱱᱟᱭ? ᱵᱚᱱᱫᱷᱚᱱ ᱴᱤᱠᱟ᱾ ᱵᱤᱥᱥᱚ ᱥᱟᱨᱱᱟ ᱫᱷᱚᱨᱚᱢ ᱜᱩᱨᱩ ᱫᱚ ᱛᱟᱦᱞᱮ ᱠᱷᱟᱱ ᱵᱚᱱᱫᱷᱚᱱ ᱴᱤᱠᱟ ᱢᱟᱱᱮ ᱫᱚ ᱩᱱᱤ ᱫᱚ ᱥᱟᱱᱛᱟᱲ ᱛᱮ ᱵᱟᱝ ᱠᱟᱱᱟ᱾ ᱡᱟᱹᱱᱤᱡ ᱠᱷᱟᱱ ᱥᱟᱱᱛᱟᱲ ᱠᱟᱱ ᱜᱮᱪᱚᱭ, ᱚᱱᱟᱛᱮ ᱥᱟᱱᱛᱟᱲ ᱩᱱᱟᱹᱜ ᱡᱳᱨ᱾ ᱵᱟᱝ, ᱵᱟᱝ᱾ ᱦᱮᱸ? ᱵᱟᱝ ᱠᱟᱱᱟᱭ ᱥᱟᱱᱛᱟᱲ ᱫᱚ᱾ ᱱᱩᱠᱩ ᱱᱚᱣᱟ ᱠᱚ ᱵᱟᱠᱚ ᱧᱮᱞᱟ ᱥᱮ, ᱠᱷᱟᱹᱞᱤ ᱟᱠᱚ ᱫᱚ ᱥᱟᱨᱱᱟ ᱥᱟᱨᱱᱟᱜ ᱠᱟᱱᱟ ᱠᱚ, ᱥᱟᱨᱱᱟ ᱠᱷᱟᱱ ᱜᱮ ᱟᱠᱚ ᱫᱚᱠᱚ ᱢᱮᱱᱫᱟ ᱡᱮ ᱥᱟᱨᱱᱟ ᱠᱷᱟᱱ ᱜᱮ ᱥᱟᱱᱛᱟᱲ ᱵᱚᱱ ᱵᱟᱧᱪᱟᱜᱼᱟ᱾ ᱦᱮᱸ᱾ ᱟᱫᱚ ᱚᱸᱰᱮ ᱢᱟ ᱥᱟᱱᱛᱟᱲ ᱫᱚ ᱢᱟ ᱵᱟᱠᱚ ᱮᱱᱮᱡ ᱠᱟᱱᱟ, ᱚᱸᱰᱮᱧ ᱧᱮᱞ ᱮᱫᱟ᱾ ᱦᱮᱸ, ᱥᱟᱱᱛᱟᱲ ᱛᱮᱫᱚ ᱵᱟᱠᱚ ᱮᱱᱮᱡᱼᱟ᱾ ᱥᱟᱱᱛᱟᱲ ᱠᱚ ᱵᱟᱝᱠᱷᱟᱱ ᱫᱚ ᱟᱨ ᱚᱠᱟᱨᱮ ᱥᱟᱱᱛᱟᱲ ᱛᱮᱠᱚ ᱮᱱᱮᱡᱼᱟ? ᱛᱟᱦᱞᱮ ᱛᱚ ᱮᱱᱮᱡ ᱫᱷᱚᱨᱚᱢ ᱫᱚ ᱵᱟᱝ ᱢᱮᱥᱟ ᱞᱮᱱᱟ᱾ ᱵᱟᱝᱜᱮ, ᱟᱵᱚᱣᱟᱜ ᱫᱚ ᱮᱱᱮᱡ ᱥᱮᱨᱮᱧ, ᱞᱟᱹᱭ ᱞᱟᱠᱪᱟᱨ, ᱨᱚᱲ ᱛᱮ, ᱱᱚᱣᱟ ᱡᱟᱦᱟᱸ ᱢᱮᱱᱟᱜ ᱛᱟᱵᱚᱱᱟ, ᱱᱚᱣᱟ ᱛᱮ ᱟᱵᱚᱣᱟᱜ ᱫᱚ ᱵᱟᱧᱪᱟᱜ ᱠᱟᱱᱟ ᱥᱮ᱾ ᱱᱚᱣᱟ ᱠᱚᱵᱚᱱ ᱟᱫ ᱞᱮᱠᱷᱟᱱ ᱜᱮᱛᱚ ᱵᱚᱱ ᱪᱟᱵᱟᱭᱮᱱᱟ᱾ ᱟᱫᱚ ᱛᱟᱦᱞᱮ ᱠᱷᱟᱱ ᱫᱚ ᱟᱹᱰᱤ ᱡᱳᱨ ᱠᱚ ᱡᱳᱨ ᱠᱟᱫᱟ᱾ ᱟᱫᱚ ᱩᱱᱤ ᱚᱠᱚᱭᱮ ᱥᱮᱭᱟᱨ ᱠᱟᱫᱟ, ᱩᱱᱟᱹᱜ ᱵᱟᱹᱧ ᱯᱟᱲᱦᱟᱣ ᱞᱮᱫᱟ, ᱛᱚᱵᱮ ᱫᱚᱢᱮ ᱥᱮᱭᱟᱨ ᱠᱟᱛᱮᱧ ᱫᱚᱦᱚ ᱠᱟᱫᱟ᱾ ᱞᱟᱹᱭ ᱢᱟᱹᱧ ᱦᱟᱸᱜ, ᱚᱱᱟ 2001 ᱥᱟᱞ ᱨᱮ ᱦᱩᱜᱽᱞᱤ ᱛᱟᱞᱟ ᱯᱟᱲ ᱠᱷᱚᱡ ᱡᱟᱦᱟᱸ ᱵᱷᱟᱨᱚᱛ ᱡᱟᱠᱟᱛ ᱢᱟᱹᱡᱷᱤ ᱢᱟᱰᱣᱟ ᱟᱨ ᱯᱚᱥᱪᱤᱢ ᱵᱚᱝᱜᱚ ᱨᱟᱡᱽᱡᱚ ᱮᱥᱮᱠᱟ ᱠᱚ ᱯᱟᱥᱱᱟᱣ ᱠᱟᱫᱟ ᱥᱟᱨᱱᱟ, ᱡᱮ ᱫᱷᱚᱨᱚᱢ ᱫᱚ ᱥᱟᱨᱱᱟ ᱚᱞ ᱛᱟᱵᱚᱱ ᱯᱮ᱾ ᱛᱟᱨᱯᱚᱨᱮ ᱚᱱᱟ 2006 ᱥᱟᱞ ᱨᱮ ᱤᱧ ᱚᱱᱟ 6 ᱥᱟᱞ ᱦᱟᱹᱨᱤᱡ ᱫᱚ, 10 ᱥᱟᱞ ᱦᱟᱹᱨᱤᱡ ᱫᱚ ᱩᱱᱠᱩᱣᱟᱜ ᱨᱮᱧ ᱛᱟᱦᱮᱸ ᱞᱮᱱ ᱜᱮᱭᱟ ᱚᱱᱛᱮ ᱜᱮ, ᱢᱟᱱᱮ ᱱᱚᱰᱮ ᱦᱚᱸ᱾ ᱱᱤᱛᱚᱜ ᱡᱮᱢᱚᱱ ᱱᱤᱛᱚᱜ ᱨᱮᱱ ᱢᱟᱹᱡᱷᱤ ᱯᱟᱨᱜᱟᱱᱟ ᱡᱟᱦᱟᱸᱭ ᱠᱟᱱᱟ ᱠᱚ, ᱩᱱ ᱨᱮᱦᱚᱸ ᱛᱚ ᱱᱩᱠᱩ ᱢᱟᱹᱡᱷᱤ ᱯᱟᱨᱜᱟᱱᱟ ᱜᱮ ᱵᱷᱟᱨᱚᱛ ᱡᱟᱠᱟᱛ ᱢᱟᱹᱡᱷᱤ ᱢᱟᱰᱣᱟ ᱨᱮᱱ ᱢᱟᱹᱡᱷᱤ ᱦᱚᱯᱚᱱ ᱠᱚ ᱛᱟᱦᱮᱸ ᱞᱮᱱᱟ᱾ ᱦᱮᱸ? ᱦᱮᱸ, ᱦᱮᱸ, ᱦᱮᱸ᱾ ᱟᱨ ᱚᱱᱟ ᱵᱷᱟᱨᱚᱛ ᱡᱟᱠᱟᱛ ᱢᱟᱹᱡᱷᱤ ᱢᱚᱰᱚᱞ ᱨᱮᱱ ᱫᱤᱥᱚᱢ ᱢᱟᱹᱡᱷᱤ ᱱᱤᱛᱭᱟᱱᱚᱱᱫᱚ ᱦᱮᱢᱵᱨᱚᱢ ᱜᱚᱢᱠᱮ ᱛᱟᱦᱮᱸ ᱞᱮᱱᱟ᱾ ᱦᱮᱸ᱾ ᱦᱮᱸ? ᱟᱫᱚ ᱚᱸᱰᱮ ᱯᱚᱨᱤᱥᱠᱟᱨ ᱚᱞ ᱢᱮᱱᱟᱜᱼᱟ, ᱤᱧ ᱚᱱᱟ ᱠᱚ ᱡᱚᱛᱚ ᱚᱞ ᱠᱟᱛᱮ ᱦᱚᱧ ᱫᱚᱦᱚ ᱠᱟᱫᱟ ᱟᱨ ᱞᱤᱯᱷᱞᱮᱴ ᱦᱚᱧ ᱫᱚᱦᱚ ᱠᱟᱫᱟ, ᱟᱨ ᱛᱮᱦᱮᱧ ᱟᱨᱚ ᱠᱚ ᱥᱮᱭᱟᱨ ᱟᱠᱟᱫᱼᱟ, ᱵᱩᱡᱽ ᱫᱟᱢ? ᱦᱮᱸ, ᱦᱮᱸ᱾ ᱦᱮᱸ, ᱟᱫᱚᱧ ᱢᱮᱱᱫᱟ, ᱡᱟᱠ, ᱮᱠᱫᱚᱢ ᱠᱚ ᱥᱟᱹᱨᱤ ᱫᱷᱚᱨᱚᱢ ᱦᱚᱪᱚ ᱠᱟᱱᱟ ᱥᱟᱱᱛᱟᱲ ᱫᱚ᱾ ᱦᱮᱸ᱾ ᱪᱟᱵᱟᱜ ᱟᱠᱚ ᱡᱚᱛᱚ᱾ ᱟᱞᱮ ᱫᱚ ᱨᱤᱥᱟᱨᱪ ᱮᱫᱟᱞᱮ, ᱡᱟᱦᱟᱸ ᱟᱢ ᱨᱚᱲ ᱮᱫᱟᱢ, ᱱᱚᱣᱟ ᱠᱚᱦᱚᱸ ᱞᱮ ᱨᱤᱥᱟᱨᱪ ᱮᱫᱟ᱾ ᱵᱤᱨᱟᱴ ᱵᱷᱟᱹᱜᱤᱢ ᱨᱚᱲ ᱠᱟᱫᱟ ᱟᱵᱚ ᱞᱟᱹᱜᱤᱫ ᱫᱚ, ᱥᱟᱱᱛᱟᱲ ᱞᱟᱹᱜᱤᱫ ᱫᱚ ᱮᱠᱫᱚᱢ᱾ ᱦᱮᱸ ᱥᱮ? ᱟᱫᱚ ᱛᱟᱦᱞᱮ ᱱᱤᱛᱚᱜ ᱡᱟᱦᱟᱸ ᱛᱤᱱᱟᱹᱜ ᱥᱟᱹᱨᱤ ᱫᱷᱚᱨᱚᱢ ᱨᱮᱱ ᱜᱩᱨᱩᱢ ᱢᱮᱱ, ᱢᱟᱱᱮ, ᱞᱤᱰᱟᱨᱮᱢ ᱢᱮᱱ, ᱱᱚᱜᱼᱚᱭ ᱡᱮ ᱤᱧᱟᱹᱜ ᱡᱩᱠᱛᱤ, ᱢᱟᱱᱮ ᱤᱧ ᱫᱚ ᱦᱟᱸᱜ ᱤᱧ ᱠᱟᱹᱴᱤᱡ ᱜᱮᱭᱟ ᱛᱚ, ᱯᱨᱟᱭᱢᱟᱨᱤ ᱢᱟᱥᱴᱟᱨ, ᱵᱩᱡᱽ ᱫᱟᱢ? ᱦᱮᱸ, ᱦᱮᱸ᱾ ᱛᱮᱦᱮᱧ 42 ᱵᱚᱪᱷᱚᱨ ᱫᱷᱚᱨᱮᱧ ᱞᱟᱹᱭ ᱟᱹᱜᱩᱭᱮᱫᱟ ᱪᱷᱟᱛᱨᱚ ᱡᱤᱵᱚᱱ ᱠᱷᱚᱱ᱾ ᱦᱮᱸ, ᱦᱮᱸ? ᱦᱮᱸ᱾ ᱟᱫᱚ ᱱᱚᱣᱟ ᱠᱚᱨᱮᱱ ᱫᱚ ᱡᱚᱛᱚ ᱦᱤᱨᱳ ᱜᱤᱨᱟᱹᱜ ᱞᱟᱹᱜᱤᱫ ᱠᱚ ᱪᱮᱥᱴᱟᱭᱮᱫ ᱛᱟᱦᱮᱱᱟ, ᱱᱤᱛᱚᱜ ᱫᱚᱠᱚ ᱰᱟᱣᱩᱱ ᱥᱟᱹᱨᱤ ᱫᱷᱚᱨᱚᱢ ᱟᱠᱟᱱᱟ, ᱵᱩᱡᱽ ᱫᱟᱢ? ᱦᱮᱸ, ᱰᱟᱣᱩᱱ ᱟᱠᱟᱱᱟ ᱠᱚ ᱱᱤᱛᱚᱜ ᱫᱚ, ᱨᱤᱪᱟᱨᱡᱽ ᱛᱟᱠᱚ ᱪᱟᱵᱟ ᱟᱠᱟᱱᱟ᱾ ᱟᱫᱚ ᱛᱟᱦᱞᱮ ᱩᱱᱠᱩ ᱨᱮᱱ ᱡᱩᱫᱤ ᱵᱤᱥᱥᱚ ᱥᱟᱨᱱᱟ ᱫᱷᱚᱨᱚᱢ ᱜᱩᱨᱩᱭ ᱦᱩᱭᱩᱜᱼᱟ ᱵᱚᱱᱫᱷᱚᱱ ᱛᱤᱜᱽᱜᱟᱹ, ᱟᱫᱚ ᱛᱤᱜᱽᱜᱟᱹ ᱯᱟᱹᱨᱤᱥ ᱫᱚ ᱠᱤ ᱥᱟᱱᱛᱟᱲ ᱯᱟᱹᱨᱤᱥ ᱠᱟᱱᱟ? ᱵᱟᱝᱟ, ᱚᱱᱟ ᱫᱚ ᱚᱠᱟ ᱥᱟᱱᱛᱟᱲ ᱯᱟᱹᱨᱤᱥ ᱠᱟᱱᱟ? ᱟᱫᱚ ᱤᱧ ᱫᱚ, ᱤᱧ ᱨᱮᱱ ᱜᱩᱨᱩ ᱵᱟᱵᱟᱭ ᱥᱤᱠᱷᱟᱹᱣ ᱞᱤᱫᱤᱧᱟ ᱵᱤᱥᱥᱚ ᱥᱟᱹᱨᱤ ᱫᱷᱚᱨᱚᱢ ᱜᱩᱨᱩ ᱦᱚᱯᱚᱱ ᱢᱟᱱᱰᱤ, ᱫᱷᱚᱨᱚᱢ ᱪᱚᱨᱪᱟ᱾ ᱦᱮᱸ, ᱤᱧᱟᱹᱜ ᱛᱚᱠᱷᱚᱱ ᱵᱚᱭᱮᱥ ᱛᱤᱱᱟᱹᱜ ᱛᱟᱦᱮᱱᱟ? ᱳᱭ 10-11 ᱵᱚᱪᱷᱚᱨ᱾ ᱦᱮᱸ, ᱦᱮᱸ, ᱦᱮᱸ᱾ ᱛᱟᱦᱞᱮ ᱩᱱᱤ ᱜᱩᱨᱩ ᱱᱤᱛᱚᱜ ᱤᱧ ᱛᱚ ᱩᱱᱤ ᱛᱟᱭᱚᱢ ᱛᱮ ᱩᱭᱦᱟᱹᱨ ᱢᱮᱞᱟᱧ ᱠᱚᱨᱟᱣᱟ ᱦᱟᱸᱜ, ᱵᱤᱥᱥᱚ ᱥᱟᱹᱨᱤ ᱫᱷᱚᱨᱚᱢ ᱜᱩᱨᱩ ᱦᱚᱯᱚᱱ ᱢᱟᱱᱰᱤᱭᱟᱜ ᱩᱭᱦᱟᱹᱨ ᱢᱮᱞᱟ᱾ ᱩᱱᱤ ᱢᱮᱱ ᱞᱮᱫᱟ ᱢᱤᱫ ᱫᱤᱱ ᱦᱤᱞᱳᱜ ᱥᱟᱱᱛᱟᱲ ᱥᱟᱹᱨᱤ ᱫᱷᱚᱨᱚᱢ ᱨᱮ ᱦᱤᱡᱩᱜ ᱦᱩᱭᱩᱜ ᱛᱟᱢᱟ, ᱵᱟᱠᱷᱟᱡ ᱜᱩᱡᱩᱜ ᱦᱩᱭᱩᱜ ᱛᱟᱢᱟ᱾ ᱦᱮᱸ, ᱩᱱᱤ ᱫᱚ ᱱᱤᱛᱚᱜ ᱫᱚ ᱵᱚᱸᱜᱟ ᱛᱟᱞᱟ ᱟᱠᱟᱱᱟᱭ ᱵᱟᱝ? ᱦᱮᱸ, ᱵᱚᱸᱜᱟ ᱛᱟᱞᱟ, 2005 ᱥᱟᱞ ᱩᱱᱤ ᱜᱮ ᱯᱟᱲᱦᱟᱣ ᱦᱚᱪᱚᱧ ᱠᱟᱱ ᱛᱟᱦᱮᱱᱟ, ᱵᱩᱡᱽ ᱫᱟᱢ, ᱢᱩᱪᱟᱹᱫ ᱥᱮᱫ᱾ ᱦᱮᱸ, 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 ᱦᱮᱸ᱾ ᱛᱟᱨᱯᱚᱨᱮ ᱵᱚᱸᱜᱟ ᱛᱟᱞᱟᱭᱮᱱᱟ, ᱟᱞᱮᱨᱮᱱ ᱥᱤᱥᱩ ᱪᱮᱞᱟ ᱠᱚ, ᱢᱟᱱᱮ, ᱵᱟᱨ ᱵᱷᱟᱜᱽ ᱮᱱᱟᱞᱮ᱾ ᱦᱮᱸ᱾ ᱦᱮᱸ, ᱡᱟᱦᱟᱸ ᱴᱷᱮᱡ ᱩᱱᱤ ᱦᱚᱯᱚᱱ ᱢᱟᱱᱰᱤᱭᱟᱜ ᱡᱟᱦᱟᱸ ᱴᱷᱮᱡ ᱛᱩᱞᱥᱟᱹ ᱛᱷᱟᱱ ᱞᱮ ᱵᱮᱱᱟᱣ ᱟᱠᱟᱫᱟ, ᱚᱸᱰᱮ ᱞᱮ ᱥᱤᱫᱷᱟᱹᱣ ᱟᱠᱟᱫ ᱠᱤᱱᱟ ᱜᱩᱨᱩ ᱵᱟᱵᱟ, ᱦᱚᱯᱚᱱ ᱢᱟᱱᱰᱤ ᱥᱟᱹᱨᱤ ᱫᱷᱚᱨᱚᱢ ᱜᱩᱨᱩ ᱵᱟᱵᱟ ᱟᱨ ᱥᱟᱹᱨᱤ ᱫᱷᱚᱨᱚᱢ ᱜᱩᱨᱩ ᱢᱚᱭᱱᱟ ᱢᱟᱱᱰᱤ᱾ ᱟᱫᱚ ᱚᱸᱰᱮ ᱠᱷᱚᱱᱟᱜ ᱟᱨᱚ ᱢᱤᱫᱴᱮᱱ ᱫᱚᱞ ᱫᱚᱠᱚ ᱟᱞᱟᱫᱟ ᱠᱮᱫᱟ ᱠᱚ᱾ ᱦᱮᱸ, ᱩᱱᱠᱩ ᱫᱚ ᱴᱟᱠᱟ ᱠᱚ ᱩᱨᱩᱢ ᱠᱮᱫᱟ, ᱴᱟᱠᱟ᱾ ᱦᱮᱸ᱾ ᱦᱮᱸ, ᱢᱟᱱᱮ ᱦᱚᱲᱟᱜ ᱮᱢ ᱵᱚᱸᱜᱟ ᱞᱮᱠᱷᱟᱱ, ᱱᱤᱡᱮ ᱞᱮᱠᱟ ᱠᱟᱛᱮᱢ ᱠᱷᱚᱨᱪᱟ ᱫᱟᱲᱮᱭᱟᱜᱼᱟ, ᱥᱚᱝᱜᱚᱴᱷᱚᱱ ᱫᱚ ᱵᱟᱝ᱾ ᱦᱮᱸ᱾ ᱦᱮᱸ, ᱦᱮᱸ᱾ ᱟᱫᱚ ᱤᱧ ᱚᱸᱰᱮ ᱥᱚᱢᱯᱟᱫᱚᱠ 2006-7 ᱥᱟᱞ ᱨᱮ ᱚᱸᱰᱮᱧ ᱨᱮᱡᱤᱥᱴᱟᱨ ᱞᱮᱫᱟ, ᱵᱩᱡᱽ ᱫᱟᱢ? ᱦᱮᱸ, ᱦᱮᱸ᱾ ᱦᱮᱸ, ᱛᱟᱦᱞᱮ ᱤᱧ ᱚᱸᱰᱮ ᱠᱷᱚᱡ ᱠᱚ ᱞᱟᱜᱟ ᱵᱟᱲᱟ ᱠᱤᱫᱤᱧᱟ᱾ ᱦᱮᱸ᱾ ᱦᱮᱸ, ᱟᱫᱚ ᱤᱧ ᱫᱚ ᱞᱟᱜᱟ ᱵᱟᱲᱟ ᱢᱟᱱᱮ ᱪᱮᱫ? ᱧᱮᱞ ᱫᱟᱠᱚ ᱱᱩᱭ ᱦᱚᱸ ᱢᱟᱨᱟᱝ ᱴᱟᱠᱟ᱾ ᱟᱫᱚ ᱡᱚᱛᱚᱧ ᱟᱲᱟᱜ ᱪᱟᱵᱟ ᱠᱚᱣᱟ, ᱵᱷᱟᱜᱽ ᱠᱮᱫᱟ ᱠᱚ ᱚᱸᱰᱮ᱾ ᱟᱫᱚ ᱚᱱᱟ ᱡᱟᱦᱟᱸ ᱴᱷᱮᱡ ᱥᱟᱹᱨᱤ ᱫᱷᱚᱨᱚᱢ ᱜᱩᱨᱩ ᱵᱟᱵᱟ ᱦᱚᱯᱚᱱ ᱢᱟᱱᱰᱤ ᱟᱜ ᱡᱟᱦᱟᱸ ᱛᱩᱞᱥᱟᱹ ᱛᱷᱟᱱ ᱞᱮ ᱵᱮᱱᱟᱣ ᱠᱟᱫᱟ, ᱥᱤᱫᱷᱟᱹᱣ ᱠᱟᱜ ᱠᱤᱱᱟᱞᱮ᱾ ᱦᱮᱸ, ᱦᱮᱸ᱾ ᱚᱸᱰᱮ ᱫᱚ ᱱᱤᱛᱚᱜ ᱫᱚ ᱪᱮᱞᱟ ᱞᱮᱠᱟ ᱛᱮᱫᱚ ᱤᱧ ᱜᱤᱧ ᱵᱚᱸᱜᱟ ᱵᱩᱨᱩᱭᱟ, ᱵᱟᱹᱠᱤ ᱠᱚᱫᱚ ᱡᱚᱛᱚ ᱠᱚ ᱜᱩᱨᱩ ᱪᱟᱵᱟᱣ ᱠᱟᱱᱟ ᱠᱚ, ᱢᱟᱱᱮ ᱚᱲᱟᱜ ᱚᱲᱟᱜ, ᱵᱩᱡᱽ ᱫᱟᱢ? ᱦᱮᱸ, ᱦᱮᱸ᱾ ᱟᱫᱚ ᱵᱟᱠᱚ ᱪᱟᱞᱟᱣ ᱵᱟᱲᱟᱜᱼᱟ ᱚᱸᱰᱮ ᱫᱚ᱾ ᱦᱮᱸ, ᱦᱚᱞᱟ ᱜᱤᱧ ᱪᱟᱞᱟᱣ ᱞᱮᱱᱟ, ᱦᱚᱞᱟ ᱟᱨᱤᱧ ᱵᱚᱸᱜᱟ ᱵᱩᱨᱩ ᱦᱚᱴᱚ ᱠᱟᱫᱟ᱾ ᱟᱨ ᱚᱸᱰᱮ ᱟᱡ ᱨᱮᱱ ᱢᱟᱱᱮ ᱵᱷᱟᱹᱭᱟᱹᱛ ᱠᱚᱦᱚᱸ ᱚᱸᱰᱮ ᱫᱚ ᱵᱟᱠᱚ ᱵᱚᱸᱜᱟ ᱵᱩᱨᱩᱭᱟ, ᱟᱞᱟᱫᱟ ᱟᱠᱟᱫᱟ ᱠᱚ᱾ ᱵᱩᱡᱽ ᱫᱟᱢ? ᱦᱮᱸ, ᱦᱮᱸ᱾ ᱟᱫᱚᱧ ᱟᱞᱟᱫᱟ ᱟᱠᱟᱫ ᱨᱮᱦᱚᱸ ᱪᱮᱫ ᱨᱮᱦᱚᱸ, ᱟᱫᱚ ᱤᱧ ᱫᱚ ᱱᱤᱛᱚᱜ ᱫᱚ ᱱᱤᱱᱟᱹ ᱨᱳᱵᱵᱟᱨ ᱨᱳᱵᱵᱟᱨ ᱚᱸᱰᱮᱧ ᱪᱟᱞᱟᱜᱼᱟ ᱟᱨ ᱵᱤᱥᱥᱚ ᱥᱟᱹᱨᱤ ᱫᱷᱚᱨᱚᱢ ᱜᱩᱨᱩ ᱦᱚᱯᱚᱱ ᱢᱟᱱᱰᱤ ᱩᱭᱦᱟᱹᱨ ᱢᱮᱞᱟ ᱦᱟᱸᱜ ᱤᱧ ᱠᱚᱨᱟᱣᱟ, ᱵᱩᱡᱽ ᱫᱟᱢ? ᱦᱮᱸ, ᱦᱮᱸ᱾ ᱦᱮᱸ, ᱠᱟᱨᱚᱱ ᱥᱟᱱᱛᱟᱲ ᱡᱟᱹᱛᱤ ᱨᱮᱱ ᱦᱚᱸ ᱜᱩᱨᱩ ᱫᱚᱨᱠᱟᱨ ᱠᱟᱱᱟ᱾ ᱠᱟᱱᱟ ᱦᱳᱠ ᱠᱷᱚᱲᱟ ᱦᱳᱠ, ᱜᱩᱨᱩ ᱪᱷᱟᱲᱟ ᱵᱟᱢ ᱪᱤᱠᱟᱹ ᱫᱟᱲᱮᱭᱟᱜᱼᱟ᱾ ᱵᱟᱝ, ᱵᱟᱝ ᱪᱤᱠᱟᱹᱜ ᱮᱠᱫᱚᱢ᱾ ᱛᱮᱦᱮᱧ ᱩᱱᱤ ᱜᱩᱨᱩ ᱤᱧ ᱥᱚᱴᱷᱤᱠ ᱥᱤᱠᱠᱷᱟᱭ ᱥᱤᱠᱠᱷᱤᱛᱚ ᱦᱚᱪᱚ ᱞᱤᱫᱤᱧ ᱦᱚᱛᱮᱡ ᱛᱮ ᱯᱟᱲᱦᱟᱣ ᱴᱷᱮᱱ ᱠᱷᱚᱱ, ᱫᱷᱚᱨᱚᱢ ᱴᱷᱮᱱ ᱠᱷᱚᱱ ᱛᱮᱦᱮᱧ ᱥᱟᱱᱛᱟᱲ ᱡᱟᱹᱛᱤᱭᱟᱜ ᱥᱚᱴᱷᱤᱠ ᱛᱚᱛᱛᱷᱚᱧ ᱨᱚᱲ ᱨᱟᱠᱟᱵ ᱫᱟᱲᱮ ᱟᱠᱟᱫᱼᱟ᱾ ᱦᱮᱸ, ᱦᱮᱸ᱾ ᱦᱮᱸ, ᱟᱫᱚ ᱛᱟᱦᱚᱞᱮ ᱠᱚ ᱧᱮᱞ ᱞᱮᱠᱟᱛᱮ ᱱᱩᱭ ᱫᱚ ᱵᱤᱥᱥᱚ ᱨᱮᱱ ᱵᱤᱥᱟᱞ ᱜᱩᱨᱩᱭ ᱦᱩᱭᱩᱜ ᱫᱚ᱾ ᱦᱮᱸ᱾ ᱦᱮᱸ, ᱛᱟᱦᱚᱞᱮ ᱠᱷᱟᱱ ᱫᱚ ᱟᱵᱚ ᱢᱟ ᱪᱮᱫ ᱦᱚᱸ ᱵᱟᱵᱚᱱ ᱦᱩᱭᱩᱜ ᱫᱚ᱾ ᱦᱮᱸ, ᱟᱫᱚ ᱤᱧ ᱨᱮᱱ ᱜᱩᱨᱩ ᱫᱚ, ᱤᱧ ᱨᱮᱱ ᱵᱤᱥᱥᱚ ᱥᱟᱹᱨᱤ ᱫᱷᱚᱨᱚᱢ ᱜᱩᱨᱩ ᱫᱚ ᱦᱩᱭᱩᱜ ᱠᱟᱱᱟ ᱦᱚᱯᱚᱱ ᱢᱟᱱᱰᱤ᱾ ᱩᱱᱤ ᱫᱚᱭ ᱵᱚᱸᱜᱟ ᱛᱟᱞᱟ ᱟᱠᱟᱱᱟ 2005 ᱥᱟᱞ ᱨᱮ ᱥᱚᱦᱨᱟᱭ ᱵᱚᱸᱜᱟ ᱨᱮ᱾ ᱦᱮᱸ, ᱦᱮᱸ᱾ ᱛᱟᱦᱚᱞᱮ ᱛᱮᱦᱮᱧ ᱠᱷᱚᱱᱟᱜ 20 ᱵᱚᱪᱷᱚᱨ ᱞᱟᱦᱟ ᱨᱮ, ᱵᱩᱡᱽ ᱫᱟᱢ? ᱦᱮᱸ, ᱦᱮᱸ᱾ ᱛᱟᱦᱚᱞᱮ ᱛᱮᱦᱮᱧ ᱩᱱᱤ ᱜᱩᱨᱩ ᱵᱟᱵᱟ, ᱩᱱᱤ ᱦᱚᱸᱭ ᱪᱟᱹᱠᱨᱤᱭᱮᱫ ᱛᱟᱦᱮᱱᱟ, ᱫᱤᱱᱟᱹᱢᱮ ᱵᱚᱸᱜᱟ ᱵᱩᱨᱩᱭᱮᱫ ᱛᱟᱦᱮᱱᱟ᱾ ᱦᱮᱸ᱾ ᱦᱮᱸ, ᱩᱱᱤ ᱵᱷᱟᱲᱟ ᱚᱲᱟᱜ ᱨᱮ ᱛᱟᱦᱮᱸ ᱨᱮ ᱵᱚᱸᱜᱟ ᱵᱩᱨᱩᱭᱟ᱾ ᱟᱨ ᱡᱟᱦᱮᱨ ᱟᱫᱚ ᱚᱸᱰᱮ ᱩᱱᱠᱩ ᱫᱚ ᱟᱫᱚ ᱢᱟᱴᱷ ᱫᱤᱥᱚᱢ ᱛᱚ, ᱟᱫᱚ ᱡᱟᱦᱮᱨ ᱫᱚ ᱚᱱᱠᱟ ᱫᱟᱨᱮ ᱯᱟᱨᱮ ᱫᱚ ᱵᱟᱹᱱᱩᱜ ᱛᱟᱠᱚᱣᱟ ᱥᱮ᱾ ᱦᱮᱸ? ᱦᱮᱸ, ᱟᱵᱚᱨᱮᱱ ᱵᱚᱸᱜᱟ ᱫᱚ ᱡᱟᱦᱟᱸ ᱨᱮᱜᱮ, ᱡᱟᱦᱟᱸ ᱠᱷᱚᱱ ᱜᱮ ᱨᱚᱲᱟ ᱠᱚ, ᱚᱸᱰᱮ ᱠᱷᱚᱱ ᱜᱮ ᱠᱚ ᱨᱚᱲ ᱠᱟᱱᱟ᱾ ᱟᱫᱚ ᱛᱟᱦᱚᱞᱮ ᱚᱱᱟ ᱥᱤᱢᱟᱹ ᱥᱟᱲᱮ ᱠᱚᱨᱮ ᱜᱮ, ᱟᱠᱚᱣᱟᱜ ᱡᱟᱭᱜᱟ ᱠᱚᱨᱮ ᱜᱮ ᱠᱤᱨᱤᱧ ᱡᱟᱭᱜᱟ ᱛᱚ, ᱦᱮᱸ? ᱦᱮᱸ, ᱦᱮᱸ, ᱦᱮᱸ᱾ ᱟᱠᱚᱣᱟᱜ ᱡᱚᱱᱢᱚ ᱵᱷᱤᱴᱟᱹ ᱦᱚᱸ ᱡᱩᱫᱤ ᱚᱸᱰᱮ ᱫᱚ ᱚᱸᱰᱮ ᱠᱟᱱ ᱜᱮᱭᱟ, ᱢᱟᱲᱟᱝ ᱫᱚ ᱚᱠᱟ ᱨᱮᱪᱚ ᱠᱚ ᱛᱟᱦᱮᱱᱟ ᱵᱟᱹᱧ ᱵᱟᱲᱟᱭᱟ᱾ ᱛᱚ ᱚᱱᱟ ᱥᱤᱢᱟᱹ ᱠᱚᱨᱮ ᱜᱮ ᱡᱟᱦᱮᱨ ᱨᱮᱱᱟᱜ ᱠᱚᱭ ᱵᱚᱸᱜᱟ ᱵᱟᱲᱟᱭᱮᱫ ᱛᱟᱦᱮᱱᱟ᱾ ᱦᱮᱸ᱾ ᱵᱩᱡᱽ ᱫᱟ? ᱟᱫᱚ ᱚᱱᱠᱟ ᱫᱚ ᱚᱱᱛᱮ ᱫᱚ ᱩᱱᱫᱚ ᱥᱟᱨᱡᱚᱢ ᱫᱟᱨᱮ ᱫᱚ ᱵᱟᱠᱚ ᱨᱚᱦᱚᱭ ᱠᱟᱫᱟ ᱠᱚ᱾ ᱦᱮᱸ, ᱟᱫᱚ ᱛᱟᱦᱚᱞᱮ ᱱᱤᱛᱚᱜ ᱫᱚ ᱤᱧ ᱫᱚ ᱚᱸᱰᱮ ᱩᱱᱤ ᱵᱤᱥᱥᱚ ᱥᱟᱹᱨᱤ ᱫᱷᱚᱨᱚᱢ ᱜᱩᱨᱩ ᱵᱟᱵᱟ ᱦᱚᱯᱚᱱ ᱢᱟᱱᱰᱤᱭᱟᱜ ᱩᱭᱦᱟᱹᱨ ᱫᱤᱥᱟᱹ ᱛᱮ ᱛᱮᱦᱮᱧ 42 ᱵᱚᱪᱷᱚᱨ ᱡᱟᱦᱟᱸ ᱛᱤᱱᱟᱹᱜ ᱪᱮᱞᱟ ᱢᱮᱱᱟᱜ ᱠᱚᱣᱟ, ᱟᱫᱚ ᱜᱩᱨᱩ ᱵᱟᱭ ᱢᱮᱱᱮᱫ ᱛᱟᱦᱮᱱ ᱜᱮᱭᱟ, "ᱧᱮᱞᱟᱢ ᱭᱟ ᱴᱤᱠᱨᱟ, ᱢᱤᱫ ᱫᱤᱱ ᱦᱤᱞᱳᱜ ᱠᱩᱦᱩ ᱯᱟᱫᱟ ᱪᱮᱞᱟ ᱠᱚ ᱵᱮᱱᱟᱜᱼᱟ, ᱢᱟᱱᱮ ᱥᱟᱸᱜᱮ ᱵᱷᱤᱲᱤ ᱯᱚᱠᱟᱭ ᱢᱟᱨᱮ, ᱟᱨ ᱡᱚᱛᱚ ᱦᱚᱲ ᱠᱚ ᱜᱩᱨᱩᱜᱼᱟ, ᱮᱠᱢᱟᱛᱨᱚ ᱟᱢᱜᱮ ᱱᱚᱣᱟ ᱫᱷᱚᱨᱚᱢ ᱵᱤᱥᱥᱚ ᱨᱮᱢ ᱯᱨᱚᱪᱟᱨ ᱫᱟᱲᱮᱭᱟᱜᱼᱟ", ᱚᱱᱟᱭ ᱞᱟᱹᱭ ᱟᱹᱫᱤᱧ ᱛᱟᱦᱮᱱᱟ, ᱞᱟᱹᱭ ᱞᱮᱫᱟᱭ ᱚᱸᱰᱮ᱾ ᱟᱨ ᱩᱱ ᱥᱚᱢᱚᱭ ᱚᱸᱰᱮ, ᱱᱚᱸᱰᱮ ᱛᱤᱧ ᱟᱹᱜᱩ ᱞᱮᱫᱟ, ᱤᱧ ᱴᱷᱮᱱ ᱡᱚᱛᱚ ᱰᱚᱠᱩᱢᱮᱱᱴᱥ ᱢᱮᱱᱟᱜᱼᱟ᱾ 2004 ᱥᱟᱞ ᱨᱮ 23 ᱯᱷᱮᱵᱽᱨᱩᱣᱟᱨᱤ ᱨᱮ ᱤᱧᱟᱹᱜ ᱡᱟᱱᱟᱢ ᱟᱛᱳᱧ ᱟᱹᱜᱩ ᱞᱮᱫᱮᱭᱟ᱾ ᱦᱮᱸ, ᱦᱮᱸ᱾ ᱩᱱᱨᱮ ᱞᱟᱹᱭ ᱞᱮᱫᱟ, "ᱴᱤᱠᱟᱹᱨᱟᱢ, ᱢᱚᱱᱮᱨ ᱢᱚᱛᱚᱱ ᱵᱚᱨ ᱠᱚᱭ ᱡᱚᱢ ᱢᱮ᱾" ᱟᱫᱚ ᱡᱟᱦᱟᱸᱭ, ᱢᱟᱱᱮ, ᱚᱱᱟᱛᱮ ᱠᱤᱪᱷᱩ ᱠᱤᱪᱷᱩ ᱤᱧᱟᱹᱜ ᱢᱟᱱᱛᱟ ᱞᱮᱠᱟ ᱠᱟᱛᱷᱟᱧ ᱞᱟᱹᱭ ᱡᱮ, ᱦᱟᱲᱟᱢ ᱵᱟᱱᱟ ᱫᱚ ᱵᱚᱭᱦᱟ ᱵᱚᱥ ᱵᱟᱠᱚ ᱢᱟᱱᱟᱣ ᱦᱚᱛᱮᱡ ᱛᱮ ᱦᱟᱲᱟᱢ ᱵᱟᱱᱟ ᱛᱤᱥ ᱨᱮ ᱟᱞᱚᱢ ᱵᱚᱥ ᱢᱟᱱᱟᱣ ᱠᱚᱣᱟ᱾ ᱦᱮᱸ, ᱦᱮᱸ᱾ ᱠᱟᱬᱟ ᱫᱚ ᱵᱚᱭᱦᱟ, ᱠᱟᱬᱟ ᱫᱚ ᱵᱚᱭᱦᱟ ᱟᱨᱥᱤ ᱟᱞᱚᱢ ᱮᱢᱟᱭᱟ, ᱠᱟᱨᱚᱱ ᱢᱮᱫ ᱛᱮ ᱠᱟᱬᱟ ᱜᱮ ᱦᱚᱛᱮᱡ ᱛᱮ ᱵᱟᱭ ᱧᱮᱧᱮᱞᱟ᱾ ᱵᱟᱭ ᱧᱮᱧᱮᱞᱟ᱾ ᱠᱩᱲᱤᱭᱟᱹ ᱫᱚ ᱵᱚᱭᱦᱟ ᱠᱟᱹᱢᱤ ᱟᱞᱚᱢ ᱮᱢᱟᱭᱟ, ᱠᱟᱨᱚᱱ ᱠᱩᱲᱤᱭᱟᱹ ᱜᱮ ᱦᱚᱛᱮᱡ ᱛᱮ ᱵᱟᱭ ᱠᱟᱹᱢᱤᱭᱟ᱾ ᱵᱟᱭ ᱠᱟᱹᱢᱤᱭᱟ ᱩᱱᱤ᱾ ᱟᱫᱚ ᱩᱱᱟᱹᱜ ᱦᱟᱡᱟᱨ ᱦᱟᱡᱟᱨ ᱥᱤᱥᱥᱚ ᱢᱤᱫ ᱫᱤᱱ ᱨᱮᱜᱮ ᱩᱱᱤ ᱪᱮᱞᱟᱭᱮᱫ ᱠᱚ ᱛᱟᱦᱮᱱᱟ, ᱯᱟᱸᱪ ᱡᱚᱱ, ᱥᱟᱛ ᱡᱚᱱ, ᱟᱨ ᱩᱱᱤ ᱫᱚ ᱮᱠᱫᱚᱢ ᱨᱚᱲ ᱥᱚᱢᱟᱱ ᱤᱭᱟᱹ, ᱢᱟᱱᱮ ᱫᱩ, ᱟᱢ ᱫᱚ ᱢᱮᱱᱫᱟ ᱱᱚᱣᱟ ᱫᱚ ᱨᱳᱜᱽ ᱫᱚᱧ ᱯᱚᱠᱮᱴ ᱠᱮᱫ ᱛᱟᱢᱟ, ᱵᱩᱡᱽ ᱫᱟᱢ? ᱦᱮᱸ, ᱦᱮᱸ᱾ ᱟᱨ ᱩᱱᱤ ᱫᱚ ᱰᱟᱹᱱ ᱨᱮᱱ ᱰᱟᱹᱱ ᱦᱚᱲ, ᱢᱟᱱᱮ ᱰᱟᱹᱱ ᱨᱮᱱ ᱰᱟᱹᱱ ᱠᱟᱱᱟᱭ ᱟᱨ ᱪᱮᱫ, ᱚᱱᱟ ᱰᱟᱹᱱ ᱯᱷᱟᱹᱱ ᱠᱚ ᱞᱟᱹᱭ ᱵᱟᱲᱟᱭᱟ ᱥᱮ, ᱢᱮᱱᱫᱟ ᱰᱟᱹᱱ ᱵᱟᱹᱱᱩᱜ ᱠᱚᱣᱟ ᱫᱩ᱾ ᱦᱮᱸ᱾ ᱦᱮᱸ, ᱦᱮᱸ᱾ ᱛᱚ ᱩᱱᱤ ᱜᱩᱨᱩ ᱵᱟᱵᱟ ᱠᱚ ᱱᱮᱜᱽᱞᱤᱡᱮᱱᱥᱤ ᱠᱮᱫᱮᱭᱟᱠᱚ ᱛᱟᱭᱚᱢ ᱛᱟᱭᱚᱢ ᱛᱮ᱾ ᱟᱨ ᱤᱧ ᱦᱚᱸ ᱠᱚᱞᱮᱡᱽ ᱨᱤᱧ ᱛᱟᱦᱮᱸ ᱞᱮᱱᱟ, ᱡᱮ ᱦᱤᱞᱳᱜ ᱵᱚᱸᱜᱟ ᱛᱟᱞᱟᱜᱼᱟ, ᱤᱧ ᱛᱚ ᱟᱫᱚ ᱩᱱᱟᱹᱜ ᱫᱚᱢᱮ ᱵᱮᱠᱟᱨ ᱥᱮ, ᱢᱟᱱᱮ ᱤᱧᱟᱹᱜ ᱡᱚᱢ ᱧᱩ ᱪᱟᱞᱟᱣ ᱜᱮ ᱤᱧᱟᱹᱜ ᱢᱟᱱᱮ ᱵᱚᱦᱩ ᱠᱚᱥᱴᱚ, ᱟᱨ ᱚᱠᱟ ᱥᱮᱫ ᱮᱢ ᱫᱟᱬᱟᱱᱟ, ᱵᱩᱡᱽ ᱫᱟᱢ? ᱦᱮᱸ, ᱦᱮᱸ᱾ ᱦᱮᱸ, ᱛᱚᱵᱮ ᱚᱸᱰᱮ ᱢᱟᱡᱷᱮ ᱢᱟᱡᱷᱮᱧ ᱪᱟᱞᱟᱜ ᱠᱟᱱ ᱛᱟᱦᱮᱱᱟ, ᱦᱟᱱᱛᱮ ᱱᱟᱛᱮ ᱠᱷᱚᱱ ᱠᱚᱭ ᱵᱟᱲᱟ ᱠᱟᱛᱮ, ᱡᱚᱜᱟᱲ ᱠᱟᱛᱮ ᱩᱱᱤ ᱯᱷᱳᱴᱳᱧ ᱜᱚᱜ ᱛᱟᱭᱟ, ᱟᱨ ᱩᱱᱤ ᱥᱟᱹᱨᱤ ᱫᱷᱚᱨᱚᱢ ᱜᱩᱨᱩ ᱵᱟᱵᱟ ᱦᱚᱯᱚᱱ ᱢᱤᱫᱴᱮᱡ ᱯᱷᱳᱴᱳ ᱜᱚᱜ ᱠᱟᱛᱮ ᱪᱟᱣᱞᱮ ᱠᱚ ᱯᱚᱭᱥᱟ ᱡᱟ ᱠᱚ ᱤᱢᱟᱹᱧᱟ, ᱚᱱᱟ ᱟᱛᱮᱧ ᱯᱟᱲᱦᱟᱜᱼᱟ, ᱟᱨ ᱠᱮ ᱚᱱᱟ ᱦᱤᱥᱟᱹᱵ ᱠᱚᱧ ᱩᱫᱩᱜ ᱟᱭᱟ, ᱟᱨ ᱚᱸᱰᱮ ᱦᱚᱸᱧ ᱡᱚᱢᱟᱭᱮᱫ ᱛᱟᱦᱮᱱᱟ, ᱵᱩᱡᱽ ᱫᱟᱢ? ᱦᱮᱸ, ᱦᱮᱸ᱾ ᱦᱮᱸ, ᱟᱫᱚ ᱛᱟᱦᱞᱮ ᱱᱤᱛᱚᱜ ᱤᱧ ᱧᱮᱞ ᱮᱫᱟ, ᱩᱱᱤ ᱞᱟᱹᱭ ᱞᱮᱫᱟ, ᱢᱮᱱᱫᱟᱭ, "ᱴᱤᱠᱟᱹᱨᱟᱢ, ᱢᱤᱫ ᱫᱤᱱ ᱦᱤᱞᱳᱜ ᱤᱧᱤᱧ ᱛᱟᱦᱮᱱ ᱟᱨ ᱵᱟᱝ ᱛᱟᱦᱮᱱ, ᱧᱮᱞᱟᱢ ᱥᱟᱱᱛᱟᱲ ᱡᱟᱹᱛᱤ ᱥᱟᱹᱨᱤ ᱫᱷᱚᱨᱚᱢ ᱨᱮ ᱦᱤᱡᱩᱜ ᱦᱩᱭᱩᱜ ᱛᱟᱠᱚᱣᱟ, ᱵᱟᱠᱷᱟᱱ ᱜᱩᱡᱩᱜ ᱦᱩᱭᱩᱜ ᱛᱟᱠᱚᱣᱟ᱾" ᱦᱳᱭ ᱛᱚ᱾ ᱦᱮᱸ᱾ ᱟᱫᱚ ᱛᱟᱦᱞᱮ ᱠᱷᱟᱱ ᱫᱚ ᱟᱫᱚ ᱱᱤᱛᱚᱜ ᱫᱚ ᱟᱫᱚᱧ ᱧᱮᱞ ᱮᱫᱟ, ᱢᱟ, ᱛᱮᱦᱮᱧ ᱜᱤᱧ ᱧᱮᱞ ᱠᱮᱫᱟ ᱡᱚᱞᱯᱟᱭᱜᱩᱲᱤ ᱨᱮ ᱟᱵᱚ ᱢᱩᱱᱰᱟᱹ ᱵᱚᱭᱦᱟ ᱠᱚᱣᱟᱜ, ᱢᱩᱱᱰᱟᱹ ST ᱵᱚᱭᱦᱟ ᱠᱚᱣᱟᱜ ᱵᱤᱥᱥᱚ ᱥᱟᱨᱱᱟ ᱫᱷᱚᱨᱚᱢ ᱯᱨᱟᱨᱛᱷᱚᱱᱟ ᱥᱚᱵᱷᱟ, ᱵᱤᱥᱥᱚ ᱥᱟᱨᱱᱟ ᱫᱷᱚᱨᱚᱢ ᱜᱩᱨᱩ ᱦᱩᱭᱩᱜ ᱠᱟᱱᱟ ᱵᱚᱱᱫᱷᱚᱱ ᱛᱤᱜᱜᱟ᱾ ᱦᱮᱸ, ᱦᱮᱸ᱾ ᱟᱫᱚ ᱛᱟᱦᱞᱮ ᱚᱱᱠᱟ ᱜᱮ ᱩᱱᱠᱩ ᱡᱩᱫᱤ ᱚᱞ ᱚᱱᱚᱞ ᱥᱠᱨᱤᱯᱴ ᱠᱚ ᱚᱰᱚᱠ ᱠᱟᱜ ᱛᱟᱠᱚᱣᱟ ᱩᱱᱠᱩᱣᱟᱜ᱾ ᱦᱮᱸ, ᱚᱰᱚᱠ ᱠᱟᱜ ᱛᱟᱠᱚᱣᱟ ᱠᱚ ᱱᱤᱛᱚᱜ ᱫᱚ᱾ ᱛᱟᱦᱞᱮ ᱩᱱᱠᱩᱣᱟᱜ ᱵᱷᱟᱥᱟ ᱢᱩᱱᱰᱟᱹᱨᱤ ᱵᱷᱟᱥᱟ, ᱦᱮᱸ? ᱦᱮᱸ, ᱦᱮᱸ᱾ ᱛᱟᱦᱞᱮ ᱥᱟᱱᱛᱟᱲ ᱵᱷᱟᱥᱟ ᱟᱨ ᱢᱩᱱᱰᱟᱹᱨᱤ ᱵᱷᱟᱥᱟ ST ᱠᱟᱱᱟ ᱵᱚᱱ ᱡᱚᱛᱚ ᱦᱚᱲ ᱜᱮ, ᱠᱤᱱᱛᱩ ᱢᱤᱫᱚᱜ ᱛᱟᱵᱚᱱᱟ ᱠᱤᱪᱷᱩ? ᱢᱚᱴᱮ ᱵᱟᱝ ᱢᱤᱫᱚᱜᱼᱟ᱾ ᱦᱮᱸ? ᱵᱟᱝ ᱢᱤᱫᱚᱜᱼᱟ᱾ ᱛᱟᱨᱯᱚᱨᱮ ᱛᱟᱦᱞᱮ ᱡᱩᱫᱤ ᱚᱱᱟ ᱵᱚᱱ ᱢᱟᱱᱟᱣᱟ, ᱛᱟᱦᱞᱮ ᱩᱱᱠᱩᱣᱟᱜ ᱫᱷᱚᱨᱚᱢ ᱠᱷᱚᱡ ᱫᱚ ᱚᱞ ᱚᱱᱚᱞ ᱥᱠᱨᱤᱯᱴ ᱛᱮᱠᱚ ᱚᱞ ᱮᱫᱟ ᱠᱚ, ᱟᱨ ᱢᱩᱱᱰᱟᱹᱨᱤ ᱛᱮᱠᱚ ᱥᱮᱨᱮᱧ ᱮᱫᱟ ᱠᱚ, ᱮᱱᱮᱡ ᱫᱟᱠᱚ, ᱨᱚᱲ ᱫᱟᱠᱚ᱾ ᱛᱟᱦᱞᱮ ᱥᱟᱱᱛᱟᱲ ᱠᱤ ᱟᱵᱚ ᱚᱱᱟ ᱛᱮᱵᱚ ᱨᱚᱲᱟ ᱢᱟᱛᱨᱤ ᱵᱷᱟᱥᱟ ᱞᱮᱠᱟ? ᱵᱟᱝ ᱜᱮ᱾ ᱦᱮᱸ, ᱱᱚᱣᱟ ᱫᱚᱢ ᱤᱭᱟᱹ ᱫᱟᱲᱮᱭᱟᱜᱼᱟ, ᱥᱮᱬᱟ ᱠᱮᱫᱟᱢ, ᱚᱱᱟ ᱡᱩᱫᱤ ᱚᱥᱴᱚᱢ ᱛᱚᱯᱚᱥᱤᱞᱤ ᱚᱱᱛᱚᱨᱵᱷᱩᱠᱛᱚ ᱞᱮᱱᱠᱷᱟᱱ, ᱚᱱᱟᱛᱮᱢ ᱥᱮᱬᱟ ᱞᱮᱠᱷᱟᱱ, ᱚᱱᱟ ᱵᱷᱟᱥᱟᱛᱮ, ᱩᱱᱫᱚ ᱪᱟᱹᱠᱨᱤ ᱵᱟᱹᱠᱨᱤᱢ ᱧᱟᱢᱟ, ᱱᱚᱣᱟ ᱥᱚᱨᱛᱚ ᱛᱮᱠᱚ ᱥᱮᱬᱟᱭᱟ᱾ ᱠᱤᱱᱛᱩ ᱮᱢᱱᱤ ᱡᱚᱱᱢᱚᱜᱚᱛᱚ ᱵᱷᱟᱵᱽᱛᱮ ᱚᱱᱟ ᱠᱚ ᱠᱚᱨᱟᱣᱟ? ᱵᱟᱠᱚ ᱠᱚᱨᱟᱣᱟ᱾ ᱵᱟᱠᱚ ᱠᱚᱨᱟᱣᱟ᱾ ᱟᱨ ᱱᱩᱠᱩ ᱠᱚ ᱢᱮᱱᱟ ᱠᱤᱪᱷᱩ, ᱩᱱᱠᱩ ᱫᱚᱠᱚ ᱞᱟᱹᱭ ᱫᱟ ᱛᱚ ᱥᱟᱨᱱᱟ ᱛᱷᱟᱱ᱾ ᱦᱮᱸ? ᱦᱮᱸ᱾ ᱠᱤᱱᱛᱩ ᱥᱟᱱᱛᱟᱲ ᱫᱚ ᱥᱟᱨᱱᱟ ᱛᱷᱟᱱᱮᱢ ᱞᱟᱹᱭᱟ ᱠᱚᱱᱚ ᱦᱟᱸᱜ? ᱟᱢ ᱢᱟ ᱡᱟᱦᱮᱨ ᱛᱷᱟᱱᱮᱢ ᱞᱟᱹᱭᱮᱫ, ᱢᱟᱹᱡᱷᱤ ᱛᱷᱟᱱ᱾ ᱦᱮᱸ, ᱟᱵᱚ ᱫᱚ ᱡᱟᱦᱮᱨ ᱜᱟᱲ ᱵᱚᱱ ᱢᱮᱱᱟ᱾ ᱦᱮᱸ, ᱟᱨ ᱩᱱᱠᱩ ᱢᱟ ᱯᱟᱦᱟᱱ ᱠᱚ ᱢᱮᱛᱟ ᱠᱚ ᱠᱟᱱᱟ ᱵᱚᱸᱜᱟ ᱵᱩᱨᱩ, ᱟᱵᱚ ᱢᱟ ᱱᱟᱭᱠᱮ᱾ ᱱᱟᱭᱠᱮ᱾ ᱛᱟᱦᱞᱮ ᱫᱷᱚᱨᱚᱢ ᱪᱤᱠᱟᱹᱛᱮ ᱢᱤᱫ ᱞᱮᱱᱟ? ᱦᱮᱸ, ᱟᱨ ᱟᱠᱚᱭᱤᱡ ᱵᱚᱸᱜᱟ ᱛᱟᱠᱚ ᱢᱟ ᱫᱷᱚᱨᱢᱮᱥ᱾ ᱫᱷᱚᱨᱢᱮᱥ ᱟᱨ ᱤᱭᱟᱹ ᱚᱱᱮ ᱥᱟᱨᱱᱟ ᱢᱟᱭᱟ? ᱥᱟᱨᱱᱟ ᱢᱟᱭᱟ᱾ ᱦᱮᱸ? ᱟᱪᱪᱷᱟ, ᱟᱵᱚ ᱫᱚ ᱢᱟᱨᱟᱝ ᱵᱩᱨᱩ ᱡᱟᱦᱮᱨ ᱟᱭᱳ ᱩᱠᱩᱨ ᱦᱮᱸ? ᱵᱟᱝ ᱢᱤᱫᱚᱜ ᱠᱟᱱᱟ᱾ ᱟᱫᱚ ᱢᱟ ᱥᱟᱱᱛᱟᱲ ᱥᱟᱹᱨᱤ ᱫᱷᱚᱨᱢᱮᱢ ᱪᱟᱞᱟᱜᱼᱟ ᱥᱮ ᱮᱲᱮ ᱫᱷᱚᱨᱢ ᱥᱮᱫ ᱮᱢ ᱵᱟᱜᱟᱜᱼᱟ? ᱟᱫᱚ ᱚᱱᱠᱟ ᱜᱮ ᱱᱚᱛᱮᱱᱤᱡ ᱢᱤᱫᱴᱟᱝ ᱥᱟᱱᱛᱟᱲ ᱠᱩᱲᱤ ᱜᱮ ᱟᱫᱚ ᱵᱚᱸᱜᱟᱭ ᱥᱮᱵᱟ ᱠᱟᱱᱟ᱾ ᱟᱫᱚᱧ, "ᱚᱠᱚᱭ ᱵᱚᱸᱜᱟᱢ ᱥᱮᱵᱟᱭ ᱠᱟᱱᱟ?" ᱢᱮᱱᱟ, "ᱤᱧ ᱫᱚ ᱤᱭᱟᱹ, ᱚᱠᱚᱭ ᱞᱟᱹᱭ ᱟᱹᱫᱤᱧᱟ, ᱥᱤᱵᱚ ᱠᱟᱱᱟᱭ, ᱥᱤᱵᱚ᱾" ᱦᱮᱸ᱾ ᱟᱫᱚᱧ ᱢᱮᱛᱟᱭ ᱠᱟᱱᱟ, "ᱥᱤᱵᱚ ᱠᱤ ᱟᱵᱚᱭᱤᱡ ᱠᱟᱱᱟᱭ?" ᱦᱮᱸ᱾ ᱟᱫᱚᱭ ᱢᱮᱱᱟ, "ᱚᱠᱚᱭ ᱠᱟᱱᱟᱭ?" "ᱟᱵᱚᱭᱤᱡ ᱫᱚ ᱢᱟᱨᱟᱝ ᱵᱩᱨᱩ ᱠᱟᱱᱟᱭ᱾" ᱦᱮᱸ᱾ ᱟᱫᱚᱭ ᱢᱮᱱᱟ, "ᱢᱟᱨᱟᱝ ᱵᱩᱨᱩ ᱡᱟᱦᱟᱸ ᱠᱟᱱᱟ, ᱦᱮᱸ᱾ ᱡᱟᱦᱟᱸᱭ ᱠᱟᱱᱟᱭ, ᱛᱟᱦᱚᱞᱮ ᱠᱷᱟᱱ ᱥᱤᱵᱚ ᱦᱚᱸ ᱤᱱᱤ ᱠᱟᱱ ᱜᱮᱭᱟ᱾" ᱟᱫᱚᱧ ᱢᱮᱱᱟ, "ᱚ, ᱛᱟᱦᱚᱞᱮ ᱠᱷᱟᱱ ᱥᱟᱱᱛᱟᱲ ᱨᱚᱲ ᱡᱟᱦᱟᱸ ᱠᱟᱱᱟ, ᱩᱲᱤᱭᱟ ᱨᱚᱲ ᱦᱚᱸ ᱤᱱᱟᱹ ᱠᱟᱱᱟ᱾" ᱦᱮᱸ, ᱦᱮᱸ, ᱦᱮᱸ᱾ ᱟᱫᱚᱭ ᱢᱮᱱᱟ, "ᱚᱱᱠᱟ ᱫᱚ ᱪᱤᱠᱟᱹ ᱦᱩᱭᱩᱜᱼᱟ?" ᱟᱫᱚᱧ ᱢᱮᱱᱟ, ᱦᱮᱸ᱾ "ᱪᱤᱠᱟᱹ ᱵᱟᱝ ᱦᱩᱭᱩᱜᱼᱟ?" ᱦᱮᱸ᱾ ᱟᱫᱚ ᱚᱱᱟ ᱥᱟᱞᱟᱜ ᱡᱩᱫᱤᱢ ᱥᱚᱢᱟᱱᱮᱜᱼᱟ, ᱛᱟᱦᱚᱞᱮ ᱠᱷᱟᱱ ᱱᱚᱣᱟ ᱦᱚᱸ ᱥᱚᱢᱟᱱ ᱢᱮ᱾ ᱦᱮᱸ᱾ ᱦᱮᱸ᱾ ᱩᱱᱠᱩ ᱫᱚ ᱩᱱᱠᱩ ᱡᱟᱹᱛ ᱞᱟᱹᱜᱤᱫ ᱫᱚ ᱚᱱᱟ ᱧᱩᱛᱩᱢ ᱛᱮ᱾ ᱦᱮᱸ᱾ ᱟᱫᱚ ᱟᱵᱚ ᱞᱟᱹᱜᱤᱫ ᱫᱚ ᱚᱱᱟ ᱛᱮᱫᱚ ᱵᱟᱝ ᱠᱟᱱᱟᱭ᱾ ᱦᱮᱸ᱾ ᱚᱱᱟ ᱞᱟᱹᱜᱤᱫ ᱛᱮ ᱯᱟᱨᱟ ᱠᱚ ᱦᱟᱹᱴᱤᱧ ᱠᱟᱜ ᱵᱚᱱᱟ, ᱡᱟᱹᱛ ᱡᱟᱹᱛ ᱠᱚ ᱦᱟᱹᱴᱤᱧᱟᱜ ᱵᱚᱱᱟ᱾ ᱛᱟᱦᱚᱞᱮ ᱦᱟᱹᱱᱤ ᱡᱟᱹᱛ ᱨᱮ ᱛᱟᱦᱚᱞᱮ ᱟᱢ ᱵᱟᱝ ᱠᱟᱱᱟᱢ ᱟᱨ ᱦᱟᱱᱟ ᱨᱮᱭᱟᱜ ᱢᱟᱱᱟᱣᱟ, ᱛᱟᱦᱚᱞᱮ ᱚᱸᱰᱮ ᱟᱨ ᱵᱚᱸᱜᱟᱭ ᱟᱛᱟᱢ ᱢᱮᱭᱟ? ᱦᱮᱸ, ᱦᱮᱸ, ᱦᱮᱸ᱾ ᱦᱮᱸ᱾ ᱱᱤᱡᱮᱨ ᱟᱭᱳ ᱫᱚ ᱡᱚᱛᱚ ᱦᱚᱲ ᱨᱮᱱ ᱟᱭᱳ ᱠᱟᱱ ᱜᱮᱭᱟ ᱥᱮ ᱠᱚ᱾ ᱟᱵᱚ ᱥᱟᱱᱛᱟᱲ ᱨᱮᱱ ᱦᱚᱸ ᱟᱭᱳ ᱢᱮᱱᱟᱜ ᱠᱚᱣᱟ, ᱫᱤᱠᱩ ᱠᱚ ᱨᱮᱱ ᱦᱚᱸ ᱟᱭᱳ ᱢᱮᱱᱟᱜ ᱠᱚᱣᱟ᱾ ᱟᱫᱚ ᱦᱮᱸ, ᱦᱮᱸ᱾ ᱦᱟᱹᱱᱤ ᱱᱤᱡᱮᱨᱤᱡ ᱟᱭᱳ ᱵᱟᱹᱜᱤ ᱠᱟᱛᱮ ᱦᱟᱹᱱᱤ ᱫᱤᱠᱩᱭᱤᱡ ᱮᱢ ᱟᱭᱳ ᱟᱭᱟ, ᱛᱟᱦᱚᱞᱮ ᱠᱷᱟᱱ ᱫᱚ ᱜᱚᱝ ᱫᱚᱭ ᱜᱚᱝ ᱢᱮᱜᱮᱭᱟ, ᱵᱟᱨᱥᱤᱧ ᱜᱟᱱᱮ ᱜᱚᱝ ᱢᱮᱭᱟ, ᱟᱫᱚᱭ ᱫᱟᱹᱲ ᱵᱟᱹᱜᱤᱭᱟᱢᱟ᱾ ᱦᱮᱸ, ᱟᱫᱚ ᱛᱟᱦᱚᱞᱮ ᱱᱤᱛᱚᱜ ᱡᱟᱦᱟᱸᱭ ᱠᱚ ᱫᱚᱱ ᱵᱟᱲᱟᱭ ᱠᱟᱱᱟ ᱠᱚ, ᱟᱫᱚ ᱧᱮᱞ ᱢᱮ, ᱚᱱᱟ ᱦᱚᱸ ᱩᱱᱠᱩ ᱫᱚᱠᱚ, ᱩᱱᱠᱩ ᱠᱳᱰ ᱞᱟᱹᱜᱤᱫ ᱠᱚ ᱫᱟᱹᱵᱤ ᱫᱟᱵᱟ ᱠᱟᱱᱟ, ᱟᱠᱚ ᱞᱮᱠᱟ ᱠᱟᱛᱮ ᱠᱚ ᱧᱟᱢ ᱜᱮᱭᱟ᱾ ᱠᱤᱱᱛᱩ ᱥᱟᱱᱛᱟᱲ ᱞᱮᱠᱟ ᱠᱟᱛᱮ ᱟᱢᱟᱜ ᱦᱚᱸᱛᱚ ᱡᱮᱢᱚᱱ ᱥᱟᱱᱛᱟᱞᱤ ᱵᱷᱟᱥᱟᱢ ᱧᱟᱢ ᱟᱠᱟᱫᱟ, ᱚᱱᱠᱟ ᱞᱮᱠᱟᱛᱮ ᱥᱟᱱᱛᱟᱞᱤ ᱫᱷᱚᱨᱚᱢ ᱥᱟᱹᱨᱤ ᱫᱷᱚᱨᱚᱢ ᱟᱢ ᱦᱟᱛᱟᱣ ᱢᱮ᱾ ᱦᱮᱸ? ᱦᱮᱸ, ᱥᱟᱹᱨᱤ ᱫᱷᱚᱨᱚᱢ ᱦᱟᱛᱟᱣ ᱢᱮ᱾ ᱦᱮᱸ᱾ ᱡᱚᱛᱚ ᱜᱮᱛᱚ ᱟᱵᱚ ᱢᱟ ᱵᱷᱟᱨᱚᱛ ᱢᱟ ᱫᱷᱚᱨᱢᱚ ᱱᱤᱨᱚᱯᱮᱠᱠᱷᱚ ᱨᱟᱥᱴᱨᱚ ᱠᱟᱱᱟ, ᱡᱚᱛᱚ ᱡᱟᱹᱛᱤ ᱠᱳᱰ ᱧᱟᱢ ᱨᱮᱭᱟᱜ ᱚᱫᱷᱤᱠᱟᱨ ᱢᱮᱱᱟᱜᱼᱟ᱾ ᱚᱠᱚᱭ ᱜᱮ ᱚᱱᱠᱟ ᱡᱮ ᱵᱟᱠᱚ ᱧᱟᱢᱟ, ᱚᱱᱠᱟ ᱠᱟᱛᱷᱟ ᱜᱮᱛᱚ ᱵᱟᱝ ᱠᱟᱱᱟ᱾ ᱵᱟᱝ᱾ ᱦᱮᱸ᱾ ᱱᱚᱜᱼᱚᱭ ᱠᱚ ᱱᱩᱠᱩ ᱡᱚᱭᱱᱚ ᱠᱚ, ᱱᱩᱠᱩ ᱢᱟ ᱠᱚᱢ ᱜᱮ ᱛᱟᱦᱮᱱ ᱠᱚ, ᱦᱮᱸ? ᱦᱮᱸ᱾ ᱩᱱᱠᱩ ᱠᱚ ᱧᱟᱢ ᱠᱮᱫ ᱠᱚ, ᱚᱱᱟ ᱦᱮᱸ, ᱦᱮᱸ᱾ ᱤᱭᱟᱹ ᱥᱟᱞᱟᱜ ᱫᱚ ᱪᱮᱫ ᱦᱚᱸ ᱵᱟᱝᱟ, ᱠᱚᱢ ᱥᱟᱞᱟᱜ ᱥᱮ ᱚᱱᱟ ᱥᱟᱸᱜᱮ ᱫᱚᱨᱠᱟᱨ ᱫᱚ ᱵᱟᱝᱟ᱾ ᱥᱮ ᱚᱠᱚᱭ ᱠᱟᱱᱟᱭ, ᱟᱡᱟᱜ ᱡᱟᱹᱛᱤ ᱢᱮᱱᱟᱜ ᱛᱟᱭᱟ, ᱫᱷᱚᱨᱚᱢ ᱢᱮᱱᱟᱜ ᱛᱟᱭᱟ, ᱦᱚᱠᱮ ᱧᱟᱢᱟ ᱥᱚᱝᱵᱤᱫᱷᱟᱱ ᱠᱷᱚᱱ᱾ ᱠᱚᱭ ᱞᱮᱠᱷᱟᱱ, ᱵᱟᱭ ᱠᱚᱭ ᱠᱷᱟᱱ ᱫᱚ ᱵᱟᱭ ᱮᱢᱟᱭᱟ᱾ ᱦᱮᱸ, ᱦᱮᱸ, ᱦᱮᱸ᱾ ᱟᱵᱚ ᱫᱚ ᱟᱵᱚ ᱞᱟᱹᱜᱤᱫ ᱵᱚᱱ ᱠᱚᱭᱟ, ᱦᱮᱸ ᱥᱮ? ᱦᱮᱸ, ᱦᱮᱸ᱾ ᱟᱵᱚ ᱫᱚ ᱢᱩᱰᱟᱹ ᱠᱚ ᱟᱠᱚ ᱞᱟᱹᱜᱤᱫ ᱠᱚ ᱠᱚᱭᱟ ᱥᱮ ᱵᱟᱠᱚ ᱠᱚᱭᱟ, ᱚᱱᱟ ᱫᱚ ᱟᱠᱚ ᱠᱚ ᱵᱩᱡᱟ, ᱦᱮᱸ ᱥᱮ᱾ ᱠᱤᱱᱛᱩ ᱟᱵᱚᱨᱮᱱ ᱦᱚᱲ ᱜᱮ, ᱢᱟᱱᱮ, ᱟᱵᱚᱣᱟᱜ ᱵᱟᱝ ᱠᱟᱛᱮ ᱦᱟᱱᱮ ᱮᱴᱟᱜ ᱥᱮᱫᱚᱜ ᱠᱟᱱᱟ ᱠᱚ᱾ ᱟᱫᱚ ᱡᱟᱠ, ᱟᱫᱚ ᱚᱸᱰᱮ ᱫᱚ ᱥᱟᱱᱛᱟᱲ ᱫᱚ ᱵᱟᱹᱧ ᱧᱮᱞ ᱧᱟᱢᱮᱫ ᱠᱚᱣᱟ ᱚᱱᱟ ᱥᱚᱵᱷᱟ ᱨᱮ᱾ ᱦᱮᱸ, ᱦᱮᱸ᱾ ᱥᱟᱱᱛᱟᱲ ᱫᱚ ᱵᱟᱹᱧ ᱧᱮᱞ ᱧᱟᱢᱮᱫ ᱠᱚᱣᱟ᱾ ᱟᱫᱚ ᱡᱚᱠᱷᱚᱱ ᱠᱳᱰ, ᱡᱚᱠᱷᱚᱱ ᱥᱟᱱᱛᱟᱲ ᱜᱮᱵᱚᱱ ᱞᱟᱹᱜᱩ ᱦᱚᱪᱚᱭᱟ ᱥᱚᱝᱵᱤᱫᱷᱟᱱ ᱨᱮ, ᱛᱟᱦᱚᱞᱮ ᱩᱱ ᱥᱚᱢᱚᱭ ᱫᱚ ᱯᱨᱩᱯᱷ ᱛᱚ ᱢᱮᱱᱟᱜᱼᱟ, ᱥᱚᱨᱠᱟᱨ ᱚᱠᱚᱭᱟᱜ ᱯᱨᱩᱯᱷ ᱢᱮᱱᱟᱜ, ᱩᱱᱤ ᱜᱮᱛᱚᱭ, ᱩᱱᱤᱭᱟᱜ ᱠᱟᱞᱪᱟᱨ ᱜᱮᱛᱚᱭ ᱫᱚᱦᱚᱭᱟ, ᱦᱮᱸ ᱥᱮ? ᱦᱮᱸ, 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 ᱦᱮᱸ᱾ ᱛᱟᱦᱚᱞᱮ ᱠᱷᱟᱱ ᱥᱟᱱᱛᱟᱲ ᱠᱚ ᱪᱟᱯᱟ ᱡᱩᱲᱩᱜᱼᱟ ᱥᱮ ᱵᱟᱝ? ᱱᱤᱛᱚᱜ ᱚᱞᱪᱤᱠᱤ ᱚᱰᱚᱠ ᱠᱟᱛᱮ ᱪᱮᱫ ᱠᱚ ᱞᱟᱹᱭᱫᱟ? ᱡᱮ ᱚᱞᱪᱤᱠᱤ ᱚᱰᱚᱠ ᱠᱟᱛᱮ ᱥᱟᱱᱛᱟᱲ ᱫᱚᱵᱚ ᱪᱟᱯᱟ ᱡᱩᱲᱩᱜ ᱠᱟᱱᱟ, ᱪᱮᱫᱟᱜ ᱮᱴᱟᱜ ᱡᱟᱹᱛᱤ ᱯᱟᱲᱦᱟᱜ ᱠᱟᱱᱟ, ᱪᱮᱫᱟᱜ ᱩᱱᱤ ᱦᱚᱸᱭ ᱠᱳᱣᱟᱞᱤᱯᱷᱟᱭ ᱞᱮᱠᱷᱟᱱ ᱫᱚ ᱩᱱᱤ ᱦᱚᱸ ᱪᱟᱹᱠᱨᱤ ᱦᱚᱸᱭ ᱫᱚᱭ ᱮᱢᱟᱭ ᱜᱮᱭᱟ ᱡᱮᱢᱚᱱ ᱤᱧ ᱦᱟᱱᱮ ᱵᱟᱝᱞᱟ ᱛᱮ ᱯᱟᱲᱦᱟᱣ ᱠᱟᱛᱮ ᱱᱤᱛᱚᱜ ᱦᱟᱱᱮ ᱵᱟᱝᱞᱟ ᱛᱤᱧ ᱢᱟᱥᱴᱟᱨᱤᱭᱮᱫᱟ᱾ ᱦᱮᱸ, ᱦᱮᱸ᱾ ᱩᱱ ᱫᱚ ᱚᱱᱟ ᱚᱞᱪᱤᱠᱤ ᱨᱮᱱᱟᱜ ᱠᱳᱱᱳ ᱯᱨᱟᱫᱩᱨᱵᱷᱟᱵ ᱜᱮ ᱵᱟᱝ ᱛᱟᱦᱮᱸ ᱞᱮᱱᱟ᱾ ᱦᱮᱸ, ᱚᱱᱟ ᱫᱚᱠᱚ ᱵᱩᱡᱽ ᱧᱟᱢ ᱮᱫᱟ᱾ ᱟᱨ ᱱᱚᱜᱼᱚᱭ ᱡᱮ ᱥᱟᱨᱱᱟ ᱛᱮᱵᱚᱱ ᱪᱟᱞᱟᱣ ᱞᱮᱱᱠᱷᱟᱱ, ᱠᱳᱰ ᱞᱮᱠᱷᱟᱱ ᱵᱚᱱ, ᱥᱟᱹᱨᱤᱜᱮ ᱟᱵᱚᱣᱟᱜ, ᱟᱵᱚ ᱠᱳᱰ ᱵᱚᱱ ᱧᱟᱢᱟ, ᱟᱵᱚᱣᱟᱜ ᱠᱟᱞᱪᱟᱨ ᱫᱚᱦᱚᱜᱼᱟ, ᱱᱚᱣᱟ ᱫᱚ ᱵᱟᱠᱚ ᱵᱩᱡᱽ ᱮᱫᱟ᱾ ᱟᱫᱚ ᱟᱯᱮ ᱩᱲᱤᱥᱥᱟ, ᱡᱷᱟᱲᱠᱷᱚᱸᱰ ᱫᱚ ᱟᱨᱚ ᱵᱮᱥᱤ ᱠᱟᱬᱟ, ᱢᱟᱱᱮ ᱠᱟᱬᱟ ᱯᱚᱛᱟᱢ ᱟᱠᱟᱱᱟ ᱠᱚ, ᱵᱩᱡᱽ ᱫᱟᱢ? ᱦᱮᱸ, ᱵᱮᱥᱤ ᱯᱩᱨᱟᱹ᱾ ᱛᱚ ᱚᱱᱟᱜᱮ ᱤᱭᱟᱹ, ᱢᱟᱱᱮ ᱪᱮᱫ, ᱦᱤᱱᱫᱩ ᱫᱷᱚᱨᱢᱚ ᱡᱟᱦᱟᱸ ᱵᱚᱱ ᱞᱟᱹᱭᱟ, ᱞᱟᱹᱭᱟᱠᱚ ᱦᱤᱱᱫᱩ ᱫᱷᱚᱨᱢᱚ ᱚᱱᱠᱟ ᱢᱟ ᱡᱚᱛᱚ ᱡᱟᱹᱛᱤ ᱠᱚ, ᱟᱹᱰᱤ ᱜᱟᱱ ᱡᱟᱹᱛᱤ ᱠᱚ ᱢᱮᱱᱟᱜ ᱠᱚᱣᱟ᱾ ᱟᱫᱚᱧ ᱢᱮᱛᱟ ᱠᱚ ᱠᱟᱱᱟ, ᱟᱪᱪᱷᱟ, ᱦᱤᱱᱫᱩ ᱫᱷᱚᱨᱢᱚ ᱧᱩᱛᱩᱢ ᱢᱤᱫᱴᱟᱝ ᱢᱮᱱᱛᱮ ᱢᱤᱫᱴᱟᱝ ᱜᱟᱱ ᱡᱟᱹᱛᱤ ᱢᱮᱱᱟᱜ ᱠᱚᱣᱟ ᱠᱤ? ᱫᱮᱠᱷᱟᱣ ᱫᱟᱲᱮᱭᱟᱹᱧᱟ ᱯᱮ? ᱦᱮᱸ, ᱢᱤᱫᱴᱤᱡ ᱡᱟᱹᱛᱤ ᱨᱮᱱ ᱦᱚᱲ᱾ ᱦᱮᱸ, ᱢᱤᱫᱴᱟᱝ ᱦᱤᱱᱫᱩ ᱧᱩᱛᱩᱢ ᱛᱮ ᱢᱟᱱᱮ ᱡᱟᱹᱛᱤ ᱜᱮ ᱵᱟᱹᱱᱩᱜ ᱠᱚᱣᱟ᱾ ᱦᱤᱱᱫᱩ ᱫᱚ ᱢᱤᱫᱴᱟᱝ ᱠᱞᱟᱵᱽ ᱠᱟᱱᱟ, ᱦᱮᱸ ᱥᱮ? ᱦᱮᱸ, ᱦᱮᱸ, ᱦᱮᱸ᱾ ᱡᱮᱢᱚᱱ ᱥᱟᱵ ᱠᱟᱜ ᱢᱮ, ᱟᱵᱚ ᱱᱩᱱᱠᱩ ᱤᱥᱞᱟᱢ ᱫᱷᱚᱨᱢᱚ ᱨᱮᱫᱚ ᱵᱚᱨᱚᱝ ᱢᱤᱫᱴᱟᱝ ᱡᱟᱹᱛᱤ ᱜᱮᱠᱚ ᱵᱩᱡᱷᱟᱹᱜᱼᱟ, ᱱᱩᱠᱩ ᱢᱩᱥᱚᱞᱢᱟᱱ ᱵᱚᱭᱦᱟ ᱠᱚ᱾ ᱦᱮᱸ? ᱦᱮᱸ᱾ ᱠᱤᱱᱛᱩ ᱦᱤᱱᱫᱩ ᱨᱮᱫᱚ ᱮᱠᱫᱚᱢ ᱡᱚᱛᱚ, ᱟᱨ ᱱᱩᱠᱩ ᱤᱭᱟᱹ ᱠᱷᱨᱤᱥᱪᱟᱱ ᱨᱮᱦᱚᱸ ᱡᱚᱛᱚ᱾ ᱦᱮᱸ᱾ ᱦᱤᱱᱫᱩ ᱫᱚ ᱡᱟᱹᱛᱤ ᱜᱮ ᱵᱟᱝ ᱠᱟᱱᱟ ᱠᱚ, ᱦᱤᱱᱫᱩ ᱫᱚ ᱢᱤᱫᱴᱟᱝ ᱠᱞᱟᱵᱽ ᱠᱟᱱᱟ ᱥᱮ᱾ ᱛᱟᱦᱞᱮ ᱩᱱᱠᱩ ᱡᱮ ᱵᱟᱵᱽᱲᱮ ᱠᱚ ᱞᱟᱹᱭᱚᱜ ᱠᱟᱱ ᱫᱚ ᱦᱤᱱᱫᱩ, ᱩᱱᱠᱩᱣᱟᱜ ᱫᱚ, ᱩᱱᱠᱩ ᱡᱟᱦᱟᱸ ᱚᱞ ᱟᱠᱟᱱ ᱛᱟᱠᱚᱣᱟ ᱚᱱᱮ ᱤᱭᱟᱹ ᱨᱮ, ᱢᱟᱱᱮ ᱦᱟᱸᱰᱮ ᱥᱚᱝᱵᱤᱫᱷᱟᱱ ᱨᱮ ᱡᱟᱦᱟᱸ ᱚᱞ ᱟᱠᱟᱱᱟ, ᱚᱱᱟ ᱜᱮᱛᱚ ᱟᱵᱚ ᱫᱚᱵᱚᱱ ᱢᱮᱱᱟ ᱥᱮ᱾ ᱦᱮᱸ᱾ ᱢᱟᱱᱮ ᱩᱱᱠᱩᱣᱟᱜ ᱢᱟ ᱦᱟᱸᱰᱮ ᱢᱟ ᱥᱚᱱᱟᱛᱚᱱ ᱚᱞ ᱟᱠᱟᱱᱟ, ᱛᱟᱦᱞᱮ ᱦᱤᱱᱫᱩ ᱜᱮᱛᱚ ᱚᱸᱰᱮ ᱚᱞ ᱵᱟᱹᱱᱩᱜᱼᱟ᱾ ᱦᱮᱸ, ᱦᱮᱸ᱾ ᱛᱟᱦᱞᱮ ᱦᱤᱱᱫᱩ ᱧᱩᱛᱩᱢ ᱠᱟᱛᱮ ᱱᱚᱣᱟ ᱫᱚ ᱢᱤᱫᱴᱟᱝ ᱤᱭᱟᱹ, ᱢᱟᱱᱮ ᱠᱞᱟᱵᱽ ᱠᱚ ᱵᱮᱱᱟᱣ ᱠᱟᱫᱟ, ᱢᱟᱱᱮ ᱜᱚᱨᱤᱥᱴᱷᱚ ᱫᱷᱚᱨᱢᱚ, ᱢᱟᱱᱮ ᱡᱚᱛᱚ ᱡᱟᱹᱛᱤ ᱦᱚᱲ ᱱᱚᱰᱮ ᱵᱚᱱ ᱥᱟᱢᱵᱟᱣ ᱠᱟᱛᱮ ᱟᱨ ᱟᱵᱚ ᱯᱷᱟᱭᱫᱟ ᱵᱚᱱ ᱩᱴᱷᱟᱹᱣᱟ, ᱦᱮᱸ ᱥᱮ? ᱦᱮᱸ, ᱦᱮᱸ, ᱦᱮᱸ᱾ ᱛᱟᱦᱞᱮ ᱱᱚᱜᱼᱚᱭ ᱧᱮᱞᱚᱜ ᱠᱟᱱᱟ, ᱦᱤᱱᱫᱩ ᱧᱩᱛᱩᱢ ᱠᱟᱛᱮ ᱱᱚᱜᱼᱚᱭ ᱛᱤᱞᱤ ᱠᱚ, ᱱᱩᱠᱩ ᱤᱭᱟᱹ ᱠᱚ, ᱠᱩᱝᱠᱟᱹᱞ ᱠᱚᱠᱚ, ᱩᱱᱠᱩ ᱴᱩᱠᱩᱡ ᱠᱚ ᱵᱮᱱᱟᱣ ᱫᱚ ᱩᱱᱠᱩ ᱠᱚ, ᱦᱮᱸ ᱥᱮ? ᱦᱮᱸ᱾ ᱟᱹᱰᱤ ᱜᱟᱱ ᱡᱟᱹᱛᱤ ᱵᱟᱵᱽᱲᱮ ᱥᱟᱞᱟᱜ ᱠᱚ, ᱢᱟᱱᱮ ᱠᱚ ᱥᱚᱲᱚ ᱵᱚᱞᱚ ᱟᱠᱟᱱᱟ᱾ ᱛᱟᱦᱞᱮ ᱩᱱᱠᱩᱣᱟᱜ ᱞᱟᱹᱭ ᱞᱟᱠᱪᱟᱨ ᱟᱹᱨᱤᱪᱟᱹᱞᱤ ᱡᱚᱛᱚᱣᱟᱜ ᱟᱫ ᱪᱟᱵᱟ ᱩᱛᱟᱹᱨ ᱟᱠᱟᱱᱟ, ᱵᱚᱸᱜᱟ ᱵᱩᱨᱩ ᱡᱚᱛᱚ ᱪᱟᱵᱟ ᱩᱛᱟᱹᱨ ᱟᱠᱟᱱᱟ, ᱦᱮᱸ ᱥᱮ? ᱟᱫᱚ ᱤᱭᱟᱹ, ᱢᱟᱱᱮ ᱟᱵᱚ ᱡᱷᱟᱲᱠᱷᱚᱸᱰ, ᱟᱨ ᱩᱲᱤᱥᱥᱟ ᱠᱷᱚᱡ ᱜᱮ ᱵᱮᱥᱤ ᱠᱚ ᱟᱠᱨᱚᱢᱚᱱᱤᱧ ᱠᱟᱱ ᱛᱟᱦᱮᱱᱟ ᱡᱮ ᱥᱟᱱᱛᱟᱲ ᱡᱟᱹᱛᱤᱭᱟᱜ ᱫᱚ ᱥᱟᱨᱱᱟ ᱫᱷᱚᱨᱚᱢ ᱠᱟᱱᱟ᱾ ᱟᱫᱚ ᱱᱤᱛᱚᱜ ᱢᱟᱧ ᱧᱮᱞ ᱮᱫᱟ ᱢᱩᱱᱰᱟᱹ ᱡᱟᱹᱛᱤ ᱠᱚᱣᱟᱜ ᱥᱟᱨᱱᱟ ᱫᱷᱚᱨᱚᱢ ᱠᱚ ᱞᱟᱹᱭᱮᱫ ᱛᱮ ᱱᱚᱜᱼᱚᱭ ᱱᱤᱭᱟᱹ ᱨᱳᱵᱵᱟᱨ ᱦᱤᱞᱳᱜ, ᱱᱚᱜᱼᱚᱭ ᱦᱚᱞᱟ ᱢᱟᱦᱫᱮᱨᱟᱜ ᱨᱳᱵᱵᱟᱨ ᱦᱤᱞᱳᱜ ᱵᱤᱥᱥᱚ ᱥᱟᱨᱱᱟ ᱫᱷᱚᱨᱚᱢ ᱯᱨᱟᱨᱛᱷᱚᱱᱟ ᱥᱚᱵᱷᱟ ᱠᱚ ᱠᱚᱨᱟᱣ ᱠᱮᱫᱟ᱾ ᱚᱱᱟ ᱨᱮᱱ ᱵᱤᱥᱥᱚ ᱥᱟᱨᱱᱟ ᱫᱷᱚᱨᱚᱢ ᱜᱩᱨᱩ ᱦᱩᱭᱩᱜ ᱠᱟᱱᱟ ᱵᱚᱱᱫᱷᱚᱱ ᱛᱤᱜᱜᱟ᱾ ᱟᱫᱚ ᱚᱱᱟ ᱜᱮᱠᱚ ᱞᱟᱹᱭᱫᱟ ᱡᱮ ᱥᱟᱨᱱᱟ ᱟᱵᱚ ᱫᱚ ᱥᱟᱨᱮ ᱡᱚᱢ ᱞᱮᱫ ᱛᱟᱦᱮᱱ, ᱢᱟᱱᱮ ᱥᱟᱨᱡᱚᱢ ᱫᱟᱨᱮ ᱥᱟᱨᱮ ᱡᱚᱢ ᱞᱮᱫ ᱛᱮ ᱥᱟᱨᱱᱟ᱾ ᱟᱫᱚᱧ ᱢᱮᱛᱟᱣ ᱠᱟᱱᱟ, ᱛᱟᱦᱚᱞᱮ ᱛᱤᱱᱟᱹᱜ ᱥᱟᱞ ᱨᱮ ᱚᱱᱟ ᱫᱚ ᱛᱟᱦᱚᱞᱮ ᱚᱱᱟ ᱠᱚ ᱧᱟᱢ ᱞᱮᱫᱟ ᱠᱚ, ᱚᱱᱟ ᱟᱪᱪᱷᱟ, ᱚᱱᱟ ᱠᱟᱛᱷᱟ, ᱚᱱᱟ ᱡᱩᱠᱛᱤ ᱠᱚᱫᱚ ᱤᱧ ᱴᱷᱮᱱ, ᱤᱧ ᱛᱮ ᱡᱚᱛᱚ ᱞᱟᱹᱭ ᱨᱮᱱᱟᱜ ᱛᱚ ᱥᱚᱢᱚᱭ ᱵᱟᱹᱱᱩᱜ ᱛᱤᱧᱟᱹ᱾ ᱤᱧ ᱚᱱᱟ ᱠᱚ ᱡᱚᱛᱚᱧ ᱚᱞ ᱠᱟᱛᱮᱫ ᱵᱤᱥᱥᱚ ᱨᱮ ᱫᱷᱚᱨᱚᱢ ᱧᱩᱛᱩᱢ ᱴᱷᱮᱱ ᱠᱷᱚᱱ ᱦᱮᱡ ᱠᱟᱛᱮ ᱥᱟᱨᱮ ᱡᱚᱢ ᱠᱮᱫ ᱛᱮ ᱥᱟᱨᱱᱟ ᱧᱩᱛᱩᱢ ᱮᱱᱟ, ᱟᱨ ᱥᱮ ᱚᱱᱟ ᱥᱟᱨᱡᱚᱢ ᱫᱟᱨᱮ ᱧᱩᱛᱩᱢ ᱵᱟᱝ ᱛᱟᱦᱮᱸ ᱞᱮᱱᱟ, ᱚᱱᱟᱛᱮ ᱥᱟᱨᱡᱚᱢ ᱫᱟᱨᱮ ᱧᱩᱛᱩᱢ ᱮᱱᱟ, ᱱᱚᱝᱠᱟ ᱠᱚ ᱞᱟᱹᱭᱫᱟ᱾ ᱦᱳᱭ, ᱦᱳᱭ᱾ ᱵᱩᱡᱽ ᱫᱟ? ᱟᱫᱚᱧ ᱢᱮᱱ ᱮᱫᱟ, ᱢᱮᱱᱫᱟᱹᱧ ᱥᱟᱨᱮ ᱡᱚᱢ ᱠᱮᱫ ᱡᱩᱫᱤ ᱥᱟᱨᱱᱟ ᱦᱩᱭᱱᱟ ᱟᱨ ᱫᱟᱨᱮ ᱧᱩᱛᱩᱢ ᱫᱚ ᱥᱟᱨᱡᱚᱢ ᱦᱩᱭᱱᱟ, ᱛᱟᱦᱚᱞᱮ ᱰᱚᱠᱟ ᱫᱟᱨᱮ, ᱛᱮᱨᱮᱞ ᱫᱟᱨᱮ, ᱛᱟᱨᱚᱵ ᱫᱟᱨᱮ, ᱱᱚᱣᱟ ᱫᱚ ᱪᱮᱫ ᱥᱟᱨᱮ ᱡᱚᱢ ᱞᱮᱫ ᱛᱮ ᱚᱱᱠᱟ ᱧᱩᱛᱩᱢ ᱠᱟᱱᱟ? ᱪᱮᱫ ᱮ ᱡᱚᱢ ᱞᱮᱫ ᱛᱟᱦᱮᱸ, ᱚᱱᱟ ᱫᱚ ᱚᱱᱠᱟ ᱧᱩᱛᱩᱢ ᱮᱱᱟ᱾ ᱢᱟᱱᱮ ᱱᱩᱠᱩ ᱦᱩᱭᱩᱜ ᱠᱟᱱᱟ, ᱪᱮᱫ ᱤᱧ ᱞᱟᱹᱭᱟ, ᱢᱟᱱᱮ ᱵᱟᱹᱧ ᱨᱟᱹᱜᱤ ᱟᱠᱚᱣᱟ, ᱨᱟᱹᱜᱤ ᱠᱟᱛᱮ ᱛᱚ ᱟᱨ ᱞᱟᱵᱷ ᱵᱟᱹᱱᱩᱜᱼᱟ᱾ ᱩᱱᱠᱩ ᱫᱚ ᱥᱟᱨᱦᱟᱣ ᱜᱤᱧ ᱮᱢᱟ ᱠᱚᱣᱟ᱾ ᱵᱟᱹᱲᱤᱡ ᱠᱚ ᱠᱟᱹᱢᱤ ᱨᱮᱦᱚᱸ ᱥᱟᱨᱦᱟᱣ ᱜᱮ ᱟᱨ ᱵᱮᱥ ᱠᱚ ᱠᱟᱹᱢᱤ ᱨᱮᱦᱚᱸ ᱥᱟᱨᱦᱟᱣ ᱜᱮ᱾ ᱟᱨ ᱩᱱᱤ ᱫᱚ ᱵᱟᱭ ᱟᱸᱡᱚᱢᱟ, ᱠᱟᱬᱟ ᱦᱚᱲ ᱟᱨᱥᱤ ᱮᱢᱟᱭ ᱠᱷᱟᱱ ᱵᱟᱭ ᱧᱮᱧᱮᱞᱟ᱾ ᱦᱮᱸ, ᱩᱱᱤ ᱦᱚᱸᱛᱚ ᱢᱟᱹᱱᱢᱤ ᱠᱟᱱ ᱜᱮᱭᱟᱭ ᱥᱮ᱾ ᱦᱮᱸ, ᱟᱫᱚ ᱡᱟᱠ ᱩᱱᱠᱩᱣᱟᱜ ᱫᱷᱚᱨᱚᱢ ᱠᱚ ᱞᱟᱹᱴᱩ ᱦᱚᱪᱚᱜ, ᱠᱤᱥᱟᱹᱬ ᱦᱚᱪᱚᱜ ᱠᱚ, ᱛᱟᱨᱯᱚᱨᱮ ᱱᱚᱣᱟ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮᱭᱟᱜ ᱚᱱᱟ ᱚᱞ ᱚᱱᱚᱞ ᱥᱠᱨᱤᱯᱴ ᱠᱚ ᱵᱟᱝ ᱚᱞ, ᱚᱞ ᱪᱤᱠᱤ ᱠᱚ ᱵᱟᱝ ᱯᱟᱲᱦᱟᱣ ᱠᱟᱛᱮ ᱚᱞ ᱚᱱᱚᱞ ᱥᱠᱨᱤᱯᱴ ᱠᱚᱠᱚ ᱯᱟᱲᱦᱟᱣᱟ᱾ ᱦᱮᱸ᱾ ᱟᱨ ᱟᱵᱚᱨᱮᱱ ᱫᱚ ᱡᱩᱫᱤ ᱥᱟᱹᱨᱤᱜᱮ ᱡᱩᱫᱤ ᱟᱵᱚᱨᱮᱱ ᱯᱚᱱᱰᱤᱛ ᱨᱚᱜᱷᱩᱱᱟᱛᱷ ᱢᱩᱨᱢᱩ ᱥᱟᱨᱱᱟ ᱫᱷᱚᱨᱚᱢ ᱜᱩᱨᱩ ᱠᱟᱱᱟᱭ, ᱛᱟᱦᱚᱞᱮ ᱵᱤᱥᱥᱚ ᱥᱟᱨᱱᱟ ᱫᱷᱚᱨᱚᱢ ᱜᱩᱨᱩ ᱩᱠᱩᱨ ᱠᱚ ᱯᱨᱚᱪᱟᱨ ᱫᱟᱲᱮᱭᱟᱭ ᱠᱟᱱᱟ? ᱤᱧ ᱫᱩᱧ ᱢᱮᱱᱟ ᱯᱚᱱᱰᱤᱛ ᱨᱚᱜᱷᱩᱱᱟᱛᱷ ᱢᱩᱨᱢᱩ ᱡᱟᱱᱟᱢ ᱞᱮᱱᱟᱭ ᱛᱤᱱᱟᱹᱜ ᱛᱷᱟᱱᱮ, ᱞᱟᱹᱭᱟᱠᱚ ᱛᱤᱱᱟᱹᱜ? 1905 ᱥᱟᱞ ᱨᱮ᱾ 1905 ᱥᱟᱞ ᱨᱮ, 1925 ᱨᱮ ᱥᱮ ᱛᱤᱱᱟᱹᱜ ᱥᱮ ᱜᱚᱡ ᱮᱱᱟᱭ? ᱩᱱᱤ 1905 ᱥᱟᱞ ᱨᱮ ᱡᱚᱱᱢᱚ ᱛᱟᱭ ᱟᱨ 1925 ᱨᱮ ᱚᱞᱪᱤᱠᱤ ᱟᱵᱤᱥᱠᱟᱨ, ᱢᱟᱱᱮ 20 ᱵᱚছᱚᱨ ᱨᱮ᱾ ᱛᱟᱦᱚᱞᱮ ᱟᱵᱚ ᱱᱚᱣᱟ, ᱟᱪᱪᱷᱟ, ᱱᱮᱜᱼᱮ ᱱᱮᱛᱟᱨ ᱚᱱᱟ ᱟᱹᱰᱤ ᱫᱤᱱ ᱢᱟ ᱵᱟᱝ ᱦᱩᱭ ᱠᱟᱱᱟ᱾ ᱛᱟᱦᱚᱞᱮ ᱟᱵᱚ ᱱᱚᱣᱟ ᱫᱷᱟᱹᱨᱛᱤ ᱥᱤᱨᱡᱚᱱ ᱠᱟᱱᱟ ᱛᱤᱥ? ᱚᱱᱟ ᱨᱮᱱᱟᱜ ᱦᱤᱥᱟᱹᱵ ᱵᱟᱹᱱᱩᱜᱼᱟ᱾ ᱟᱨ ᱱᱚᱣᱟ ᱫᱚ ᱛᱟᱦᱚᱞᱮ ᱱᱚᱜᱼᱚᱭ ᱡᱮ ᱢᱮᱱᱟᱜ ᱛᱟᱵᱚᱱᱟ ᱡᱮ ᱟᱵᱚ ᱫᱚ ᱦᱟᱸᱥ ᱦᱟᱸᱥᱞᱤ ᱪᱮᱬᱮ ᱠᱷᱚᱱ ᱵᱚᱱ ᱦᱩᱭ ᱞᱮᱱᱟ, ᱛᱟᱦᱚᱞᱮ ᱠᱷᱟᱱ ᱫᱚ ᱚᱠᱟᱨᱮᱵᱚᱱ, ᱩᱱᱠᱤᱱ ᱦᱟᱸᱥ ᱦᱟᱸᱥᱞᱤ ᱪᱮᱬᱮ ᱫᱚᱠᱤᱱ ᱚᱠᱟᱭᱮᱱᱟ, ᱱᱚᱣᱟ ᱠᱚ ᱞᱟᱹᱭ ᱫᱟᱲᱮᱭᱟᱜᱼᱟ ᱠᱤ? ᱛᱟᱦᱚᱞᱮ ᱚᱱᱟ ᱩᱱᱠᱤᱱ ᱡᱟᱦᱟᱸ ᱠᱤᱱ ᱛᱩᱠᱟᱹ ᱞᱮᱫ ᱛᱟᱦᱮᱱ ᱡᱮ ᱩᱱᱠᱤᱱ ᱯᱤᱞᱪᱩ ᱦᱟᱲᱟᱢ ᱯᱤᱞᱪᱩ ᱵᱩᱲᱦᱤ ᱠᱤᱱ ᱵᱮᱱᱟᱣ ᱞᱮᱱᱟ, ᱩᱱᱠᱤᱱ ᱚᱱᱟ ᱫᱚ ᱱᱤᱛᱚᱜ ᱫᱚ ᱚᱠᱟ ᱡᱟᱭᱜᱟ? ᱱᱤᱛᱚᱜ ᱯᱟᱹᱦᱤᱞ ᱢᱟ ᱫᱚᱨᱭᱟ ᱛᱟᱦᱮᱸ ᱠᱟᱱᱟ, ᱟᱫᱚ ᱫᱷᱟᱹᱨᱛᱤ ᱵᱮᱱᱟᱣ ᱮᱱᱟ ᱥᱮ? ᱛᱟᱦᱚᱞᱮ ᱠᱷᱟᱱ ᱱᱤᱛᱚᱜ ᱫᱚ ᱚᱱᱟ ᱡᱟᱦᱟᱸ ᱠᱚ ᱱᱚᱜᱼᱚᱭ ᱠᱚ ᱡᱮ ᱚᱱᱮ ᱦᱟᱸᱥ ᱦᱟᱸᱥᱞᱤ ᱪᱮᱬᱮ ᱠᱷᱚᱡ ᱫᱚ ᱯᱤᱞᱪᱩ ᱦᱟᱲᱟᱢ ᱯᱤᱞᱪᱩ ᱵᱩᱲᱦᱤ ᱫᱚ ᱵᱟᱹᱠᱤᱱ ᱡᱚᱱᱢᱚ ᱠᱟᱱᱟ, ᱩᱱᱠᱤᱱ ᱫᱚ ᱦᱚᱲ ᱠᱷᱚᱱ ᱜᱮ ᱦᱚᱲ ᱠᱤᱱ ᱡᱚᱱᱢᱚ ᱠᱟᱱᱟ᱾ ᱱᱚᱣᱟ ᱫᱚ ᱟᱯᱟᱲᱦᱮᱫ ᱠᱟᱛᱷᱟ ᱠᱟᱱᱟ᱾ ᱪᱮᱬᱮ ᱠᱚ, ᱦᱮᱸ, ᱪᱮᱬᱮ ᱠᱚ, ᱢᱟᱱᱮ, ᱱᱚᱣᱟ ᱫᱚ ᱞᱟᱡᱟ ᱯᱟᱲᱟ ᱨᱮᱱᱟᱜ ᱠᱟᱛᱷᱟ ᱠᱟᱱᱟ ᱥᱮ, ᱢᱟᱹᱱᱢᱤ ᱥᱤᱨᱡᱚᱱ ᱨᱮᱱᱟᱜ ᱫᱚ᱾ ᱛᱟᱦᱞᱮ ᱚᱱᱟᱛᱮ ᱟᱫᱚ ᱚᱱᱟ ᱪᱮᱬᱮ ᱛᱩᱞᱩᱡ ᱠᱟᱛᱮ ᱦᱟᱸᱥ ᱟᱨ ᱦᱟᱸᱥᱞᱤ, ᱦᱮᱸ, ᱱᱚᱣᱟ ᱧᱩᱛᱩᱢ ᱠᱟᱛᱮ ᱚᱸᱰᱮ ᱠᱚ ᱥᱟᱡᱟᱣ ᱠᱟᱫᱟ ᱠᱚ᱾ ᱥᱟᱡᱟᱣ ᱠᱟᱫᱟ᱾ ᱦᱮᱸ, ᱡᱮᱢᱚᱱ ᱢᱮᱱᱟ ᱠᱚ ᱦᱟᱱᱮ ᱯᱚᱭᱨᱟᱱᱤ ᱥᱟᱠᱟᱢ ᱞᱟᱛᱟᱨ ᱛᱮ ᱞᱮᱸᱰᱮᱫ ᱦᱟᱥᱟᱭ ᱨᱟᱠᱟᱵ ᱠᱮᱫᱟ ᱟᱨ ᱫᱷᱟᱹᱨᱛᱤ ᱵᱮᱱᱟᱣ ᱮᱱᱟ, ᱚᱱᱠᱟᱭᱟᱠᱚ ᱥᱮ? ᱦᱮᱸ, ᱚᱱᱠᱟᱭᱟᱠᱚ᱾ ᱦᱮᱸ, ᱟᱫᱚ ᱤᱧ ᱫᱩᱧ ᱢᱮᱱᱟ, ᱞᱚᱭᱮ ᱮᱠᱟᱨ ᱵᱟᱫ ᱠᱟᱛᱮ ᱞᱚ ᱫᱚᱦᱚᱭ ᱢᱮ᱾ ᱦᱳᱭ᱾ ᱟᱫᱚ ᱚᱱᱛᱮ ᱱᱚᱰᱮ ᱮᱠᱟᱨ ᱵᱟᱫ ᱠᱟᱛᱮ, ᱚᱸᱰᱮ ᱦᱟᱸᱜ ᱤᱧ ᱤᱭᱟᱹ ᱠᱟᱫᱟ, ᱞᱮᱸᱰᱮᱫ, ᱦᱮᱸ, ᱚᱱᱟ ᱫᱚᱱᱛᱚ ᱱᱚ ᱰᱮ ᱮᱠᱟᱨ ᱠᱷᱚᱱᱰᱚ ᱛᱚ ᱵᱟᱫ ᱠᱟᱛᱮ ᱚᱸᱰᱮ ᱪᱚ ᱮᱢᱟᱜ ᱢᱮ᱾ ᱢᱟ ᱞᱟᱹᱭ ᱢᱮ, ᱞᱮᱸᱰᱮᱫ ᱮ ᱵᱮᱱᱟᱣ ᱮᱱᱟ ᱥᱮ ᱵᱟᱝ ᱠᱚᱲᱟ ᱦᱚᱯᱚᱱ ᱨᱮ? ᱦᱮᱸ? ᱦᱳᱭ, ᱦᱳᱭ᱾ ᱵᱩᱡᱽ ᱠᱮᱫᱟᱢ? ᱟᱫᱚ ᱚᱱᱟᱜᱤᱧ ᱢᱮᱱᱟ, ᱛᱟᱦᱚᱞᱮ ᱠᱷᱟᱱ ᱫᱚ ᱯᱤᱞᱪᱩ ᱦᱟᱲᱟᱢ ᱯᱤᱞᱪᱩ ᱵᱩᱰᱷᱤ ᱚᱠᱟ ᱡᱟᱭᱜᱟ ᱨᱮᱠᱤᱱ ᱡᱟᱱᱟᱢ ᱨᱮᱠᱤᱱ ᱧᱟᱢ ᱞᱮᱫᱟ, ᱛᱟᱦᱚᱞᱮ ᱚᱱᱟ ᱜᱮᱛᱚ ᱵᱟᱲᱟᱭ ᱵᱟᱹᱱᱩᱜ ᱛᱟᱠᱚᱣᱟ᱾ ᱛᱟᱦᱚᱞᱮ ᱱᱩᱠᱩ ᱡᱮᱠᱚ ᱞᱟᱹᱭᱟᱠᱚ ᱟᱹᱛᱷᱟᱹᱲᱤ, ᱦᱮᱸ ᱥᱮ? ᱦᱮᱸ᱾ ᱟᱵᱚ ᱫᱚ ᱵᱩᱠᱟᱹ ᱛᱚᱯᱟ ᱡᱟᱦᱟᱸ ᱵᱟᱠᱚ ᱞᱟᱹᱭᱟ, ᱵᱩᱠᱟᱹ ᱛᱚᱯᱟ ᱴᱷᱟᱶ ᱡᱟᱦᱟᱱᱟᱜ ᱨᱮᱜᱮ, ᱢᱟᱱᱮ ᱱᱚᱜᱼᱚᱭ ᱱᱤᱛᱚᱜ ᱡᱮ ᱥᱚᱨᱠᱟᱨᱮ ᱠᱩᱞᱤ ᱵᱚᱱᱟ, ᱟᱢᱟᱜ ᱡᱟᱱᱟᱢ ᱥᱛᱷᱟᱱ ᱛᱟᱢ ᱚᱠᱟᱨᱮ, ᱟᱢ ᱟᱭᱳ ᱵᱟᱵᱟ ᱱᱩᱠᱩ ᱠᱚᱣᱟᱜ ᱧᱩᱛᱩᱢ ᱪᱮᱫ, ᱦᱮᱸ ᱥᱮ, ᱟᱢᱟᱜ ᱟᱹᱛᱩ ᱧᱩᱛᱩᱢ ᱪᱮᱫ, ᱱᱚᱣᱟ ᱜᱮ ᱦᱩᱭᱩᱜ ᱠᱟᱱᱟ ᱢᱩᱲ ᱥᱮ᱾ ᱦᱮᱸ᱾ ᱛᱟᱦᱚᱞᱮ ᱟᱵᱚᱨᱮᱱ ᱥᱟᱱᱛᱟᱲ ᱦᱚᱲ ᱠᱚ, ᱛᱟᱦᱚᱞᱮ ᱯᱤᱞᱪᱩ ᱦᱟᱲᱟᱢ ᱯᱤᱞᱪᱩ ᱵᱩᱰᱷᱤ ᱚᱠᱟ ᱨᱮᱠᱤᱱ ᱡᱟᱱᱟᱢ ᱞᱮᱱᱟ, ᱛᱟᱦᱚᱞᱮ ᱩᱱᱠᱤᱱ ᱜᱚᱡ ᱠᱟᱛᱮ ᱚᱠᱟ ᱨᱮᱠᱚ ᱛᱚᱯᱟ ᱠᱮᱫ ᱠᱤᱱᱟ, ᱱᱚᱣᱟ ᱜᱮ ᱵᱟᱲᱟᱭ ᱵᱟᱹᱱᱩᱜ ᱛᱟᱠᱚᱣᱟ᱾ ᱟᱨ ᱱᱩᱠᱩ ᱠᱚᱜᱮ ᱠᱚ ᱵᱷᱩᱜ ᱵᱟᱲᱟᱭᱟ ᱡᱮ ᱟᱞᱮ ᱫᱚ ᱦᱮᱸ, ᱛᱟᱯᱚᱨᱮ ᱢᱮᱱᱟᱢᱟ ᱯᱚᱭᱨᱟᱱᱤ ᱥᱟᱠᱟᱢ ᱪᱮᱛᱟᱱ ᱨᱮ ᱤᱭᱟᱹ, ᱚᱱᱟ ᱤᱭᱟᱹ ᱯᱚᱭᱨᱟᱱᱤ ᱥᱟᱠᱟᱢ ᱫᱚ ᱜᱚᱜᱚ ᱦᱚᱲᱟᱜ ᱡᱚᱨᱟᱭᱩ, ᱢᱟᱱᱮ ᱦᱚᱯᱚᱱ ᱚᱲᱟᱜ ᱛᱩᱞᱩᱡ ᱛᱩᱞᱱᱟ ᱠᱟᱫᱟ ᱠᱚ, ᱠᱤᱱᱛᱩ ᱚᱸᱰᱮ ᱧᱮᱞ ᱢᱮ ᱦᱟᱱᱮ ᱯᱚᱭᱨᱟᱱᱤ ᱥᱟᱠᱟᱢ ᱠᱚ ᱞᱟᱴᱷᱟ ᱟᱠᱟᱫᱼᱟ᱾ ᱟᱨ ᱡᱟᱦᱟᱸ ᱯᱚᱭᱨᱟᱱᱤ ᱥᱟᱠᱟᱢ ᱰᱟᱱᱴᱤᱡ, ᱚᱱᱮ ᱱᱚᱞᱤ ᱵᱷᱤᱛᱨᱤ ᱛᱮ ᱡᱟᱦᱟᱸ ᱦᱟᱥᱟᱭ ᱨᱟᱠᱟᱵ ᱮᱫᱟ, ᱚᱱᱟ ᱫᱚ ᱦᱩᱭᱩᱜ ᱠᱟᱱᱟ ᱩᱱᱠᱩ ᱯᱷᱮᱞᱳᱯᱤᱭᱟᱱ, ᱢᱟᱱᱮ ᱚᱱᱟ ᱵᱷᱚᱜᱟᱝᱠᱩᱨ ᱠᱷᱚᱱ, ᱢᱟᱱᱮ ᱚᱱᱟ ᱡᱚᱨᱟᱭᱩ ᱨᱮ, ᱢᱟᱱᱮ ᱚᱱᱟ ᱯᱚᱭᱨᱟᱱᱤ ᱥᱟᱠᱟᱢ ᱨᱮ ᱡᱮ ᱪᱟᱞᱟᱜᱼᱟ, ᱚᱱᱟ ᱦᱟᱥᱟ, ᱢᱟᱱᱮ ᱞᱮᱸᱰᱮᱫ ᱟᱜ ᱦᱟᱥᱟ, ᱞᱮᱸᱰᱮᱫ ᱢᱟᱱᱮ ᱚᱱᱟ ᱠᱚ ᱯᱩᱝᱞᱤᱝᱜᱚ, ᱵᱩᱡᱽ ᱫᱟ? ᱦᱮᱸ, ᱟᱨ ᱚᱱᱟ ᱦᱟᱥᱟ ᱢᱟᱱᱮ ᱦᱩᱭᱩᱜ ᱠᱟᱱᱟ ᱩᱱᱤ ᱯᱩᱝᱞᱤᱝᱜᱚ ᱨᱮᱱᱟᱜ ᱨᱟᱥᱟ ᱛᱮᱫ ᱪᱟᱞᱟᱜᱼᱟ ᱦᱟᱱᱟ ᱡᱚᱨᱟᱭᱩ, ᱚᱱᱟ ᱯᱚᱭᱨᱟᱱᱤ ᱧᱩᱛᱩᱢ ᱚᱱᱟ ᱥᱟᱠᱟᱢ ᱢᱟᱱᱮ ᱡᱚᱨᱟᱭᱩ ᱨᱮ᱾ ᱛᱤᱱᱟᱹᱜ ᱪᱮᱦᱨᱟ ᱠᱚ ᱵᱤᱥᱞᱮᱥᱚᱱ ᱟᱠᱟᱫᱟ, ᱵᱩᱡᱽ ᱫᱟᱢ? ᱠᱤᱱᱛᱩ ᱵᱟᱢ ᱵᱩᱡᱽ ᱫᱟᱲᱮᱭᱟᱜᱼᱟ᱾ ᱟᱫᱚ ᱚᱱᱟ ᱜᱮᱠᱚ ᱟᱫᱚ ᱠᱚ ᱞᱟᱹᱭ ᱤᱫᱤᱭᱟ, ᱟᱫᱚ ᱤᱧ ᱫᱚ ᱜᱚᱵᱷᱤᱨ ᱜᱚᱵᱮᱥᱚᱱᱟ ᱠᱟᱛᱮᱧ ᱧᱮᱞ ᱟᱠᱟᱫᱟ, ᱵᱩᱡᱽ ᱫᱟᱢ? ᱦᱮᱸ᱾ ᱛᱟᱯᱚᱨᱮ ᱚᱱᱟ ᱢᱤᱫᱴᱟᱝ, ᱛᱟᱯᱚᱨᱮ ᱢᱮᱱᱟ ᱠᱚ ᱦᱟᱸᱥ ᱦᱟᱸᱥᱞᱤ ᱪᱮᱬᱮ ᱠᱤᱱ ᱯᱟᱭᱨᱟᱜ ᱠᱟᱱᱟ ᱵᱤᱞᱤ ᱤᱭᱟᱹ᱾ ᱦᱮᱸ, ᱟᱫᱚ ᱚᱱᱮ ᱚᱱᱟ ᱡᱚᱨᱟᱭ ᱨᱮᱛᱚ ᱥᱩᱠᱨᱟᱱᱩ ᱟᱨ ᱰᱤᱢᱵᱟᱱᱩ, ᱦᱮᱸ? ᱥᱩᱠᱨᱟᱱᱩ ᱢᱟᱱᱮ ᱚᱱᱟ ᱦᱚᱸ ᱢᱤᱫᱴᱮᱡ ᱵᱤᱞᱤ ᱠᱟᱱᱟ, ᱦᱮᱸ? ᱦᱮᱸ, ᱦᱮᱸ᱾ ᱟᱨ ᱚᱱᱟ ᱫᱚ ᱡᱚᱞᱟᱯᱩᱨᱤ ᱨᱮ ᱩᱱᱠᱤᱱ ᱦᱟᱸᱥ ᱦᱟᱸᱥᱞᱤ ᱪᱮᱬᱮ ᱠᱤᱱ ᱯᱟᱭᱨᱟᱜ ᱠᱟᱱᱟ, ᱢᱟᱱᱮ ᱩᱱᱠᱤᱱ ᱥᱩᱠᱨᱟᱱᱩ ᱟᱨ ᱰᱤᱢᱵᱟᱱᱩ ᱚᱱᱟ ᱡᱚᱨᱟ ᱨᱮᱠᱤᱱ ᱢᱟᱱᱮ ᱰᱚᱭᱞᱟᱝ ᱵᱟᱲᱟᱭ ᱠᱟᱱᱟ, ᱵᱩᱡᱽ ᱫᱟᱢ? ᱦᱮᱸ᱾ ᱚᱱᱟ ᱧᱮᱞ ᱢᱮ, ᱛᱤᱱᱟᱹᱜ ᱦᱟᱸᱥ ᱦᱟᱸᱥᱞᱤ ᱛᱩᱞᱩᱡ ᱠᱚᱢᱯᱮᱭᱟᱨ ᱠᱟᱛᱮ ᱠᱚ ᱨᱚᱲ ᱟᱠᱟᱜᱼᱟ᱾ ᱦᱮᱸ, ᱦᱮᱸ᱾ ᱟᱫᱚ ᱡᱚᱛᱚ ᱦᱚᱲ ᱴᱷᱮᱱᱮᱢ ᱨᱚᱲᱟ, ᱚᱛᱷᱚᱪᱚ ᱵᱟᱠᱚ ᱵᱩᱡᱟ, ᱵᱩᱡᱽ ᱫᱟᱢ? ᱵᱟᱠᱚ ᱵᱩᱡᱟ᱾ ᱱᱚᱣᱟ ᱜᱮ ᱟᱯᱟᱲᱦᱮᱫ ᱠᱟᱛᱷᱟ ᱫᱚ᱾ ᱟᱫᱚ ᱥᱚᱨᱟᱥᱚᱨᱤ ᱡᱩᱫᱤ, ᱱᱚᱣᱟ ᱠᱚᱜᱮ ᱫᱚ ᱢᱟᱱᱮ ᱦᱟᱱᱮ ᱚᱱᱟᱛᱮ ᱥᱤᱝᱨᱟᱹᱭ ᱨᱮ ᱚᱱᱟ ᱠᱚᱫᱚ ᱠᱚ ᱞᱟᱹᱭᱟᱠᱚ᱾ ᱥᱤᱝᱨᱟᱹᱭ᱾ ᱥᱮᱫᱟᱭ ᱫᱚ ᱧᱤᱫᱟᱹ ᱥᱤᱝᱨᱟᱹᱭ ᱦᱩᱭᱩᱜ ᱠᱟᱱ ᱛᱟᱦᱮᱱᱟ᱾ ᱟᱫᱚ ᱥᱤᱝᱨᱟᱹᱭ ᱨᱮᱦᱚᱸ ᱤᱧ ᱫᱩᱧ ᱢᱮᱱᱟ ᱵᱷᱩᱞ ᱜᱮ ᱛᱟᱠᱚᱣᱟ᱾ ᱩᱱᱠᱩ ᱫᱚ, ᱢᱟᱱᱮ ᱪᱮᱫ, ᱱᱚᱣᱟ ᱦᱟᱸᱰᱮ ᱱᱟᱰᱮ ᱠᱷᱚᱱ ᱛᱩᱢᱟᱹᱞ ᱧᱟᱢ ᱠᱟᱛᱮ ᱠᱚ ᱠᱚᱨᱟᱣ ᱮᱫᱟ ᱥᱮ, ᱩᱭᱦᱟᱹᱨ ᱟᱹᱪᱩᱨ ᱠᱟᱛᱮ᱾ ᱢᱟᱱᱮ, ᱡᱚᱠᱷᱚᱱ ᱯᱤᱞᱪᱩ, ᱱᱚᱜᱼᱚᱭ ᱠᱚ ᱞᱟᱹᱭᱟ, ᱥᱟᱨᱡᱚᱢ ᱫᱟᱨᱮ ᱨᱮ ᱥᱟᱨᱮ ᱡᱚᱢ ᱞᱮᱫ ᱛᱮ ᱚᱸᱰᱮ ᱠᱷᱚᱱ ᱟᱵᱚ ᱫᱚ ᱥᱟᱨᱱᱟ ᱫᱷᱚᱨᱚᱢ᱾ ᱛᱟᱦᱚᱞᱮ ᱯᱤᱞᱪᱩ ᱦᱟᱲᱟᱢ ᱯᱤᱞᱪᱩ ᱵᱩᱲᱦᱤ ᱛᱟᱹᱠᱤᱱ ᱫᱚ, ᱛᱟᱦᱚᱞᱮ ᱱᱩᱠᱤᱱ ᱫᱚ ᱵᱤᱱᱟᱹ ᱫᱷᱚᱨᱚᱢ ᱛᱮᱠᱤᱱ ᱛᱟᱦᱮᱸ ᱠᱟᱱᱟ, ᱩᱱ ᱥᱚᱢᱚᱭ ᱫᱚ ᱵᱟᱝ ᱛᱟᱦᱮᱸ ᱠᱟᱱᱟ᱾ ᱟᱫᱚ ᱚᱱᱮ ᱛᱚ ᱦᱟᱱᱮ ᱥᱟᱨᱮ ᱡᱚᱢ ᱞᱮᱫ, ᱟᱫᱚ ᱥᱟᱨ, ᱛᱟᱦᱚᱞᱮ ᱥᱟᱨ ᱢᱟ, ᱥᱟᱨ ᱜᱟᱡᱟᱲ ᱠᱷᱚᱱ ᱥᱟᱨ ᱫᱟᱨᱮ ᱦᱤᱡᱩᱜᱼᱟ᱾ ᱦᱮᱸ, ᱚᱱᱟ ᱢᱟ ᱠᱟᱛᱷᱟ ᱠᱟᱱ ᱜᱮᱭᱟ᱾ ᱟᱵᱚ ᱡᱚᱠᱷᱚᱱ ᱢᱟᱹᱱᱢᱤ ᱵᱚᱱ ᱦᱩᱭᱮᱱᱟ, ᱛᱟᱦᱚᱞᱮ ᱠᱷᱟᱱ ᱩᱱ ᱥᱚᱢᱚᱭ ᱢᱟ ᱫᱷᱟᱹᱨᱛᱤ ᱜᱮ ᱵᱟᱝ ᱛᱟᱦᱮᱸ ᱞᱮᱱᱟ᱾ ᱚᱱᱟ ᱠᱚ ᱞᱟᱹᱭᱟᱠᱚ, ᱦᱮᱸ ᱥᱮ, ᱥᱤᱝᱨᱟᱹᱭ ᱨᱮᱦᱚᱸ ᱠᱚ ᱞᱟᱹᱭ ᱜᱮᱭᱟ ᱠᱚ᱾ ᱦᱮᱸ᱾ ᱛᱟᱦᱚᱞᱮ ᱠᱷᱟᱱ ᱫᱚ ᱢᱟᱹᱱᱢᱤ ᱫᱚ ᱡᱟᱱᱟᱢ ᱫᱚ ᱢᱟᱲᱟᱝ ᱜᱮᱭᱟ, ᱥᱤᱧ ᱪᱟᱸᱫᱚ ᱧᱤᱫᱟᱹ ᱪᱟᱸᱫᱚ ᱵᱟᱹᱠᱤᱱ ᱛᱟᱦᱮᱸ ᱠᱟᱱᱟ, ᱧᱩᱛ ᱟᱪᱪᱷᱟ, ᱱᱚᱣᱟ ᱡᱩᱫᱤ ᱥᱟᱱᱛᱟᱲ ᱠᱚ ᱱᱚᱝᱠᱟ ᱠᱚ ᱞᱟᱹᱭᱫᱟ, ᱛᱟᱦᱚᱞᱮ ᱢᱩᱸᱰᱟᱹ ᱵᱚᱭᱦᱟ ᱫᱚ ᱪᱮᱫ ᱠᱚ ᱞᱟᱹᱭᱫᱟ? ᱡᱮ ᱚᱱᱠᱟ ᱜᱮ ᱥᱟᱨᱮ ᱡᱚᱢ ᱞᱮᱫ ᱛᱮ ᱥᱟᱨᱱᱟ ᱮᱱᱟ, ᱟᱨ ᱥᱟᱨᱡᱚᱢ ᱫᱟᱨᱮ ᱧᱩᱛᱩᱢ ᱵᱟᱝ ᱛᱟᱦᱮᱸ ᱞᱮᱱᱟ, ᱚᱱᱟᱛᱮ ᱥᱟᱨᱡᱚᱢ ᱫᱟᱨᱮ ᱧᱩᱛᱩᱢ, ᱩᱱᱠᱩᱣᱟᱜ ᱛᱷᱤᱭᱳᱨᱤ ᱫᱚ ᱪᱮᱫ ᱮ ᱞᱟᱹᱭᱫᱟ? ᱩᱱᱠᱩ ᱜᱮᱛᱮ ᱱᱤᱛᱚᱜ ᱛᱚ ᱵᱤᱥᱥᱚ ᱥᱟᱨᱱᱟ ᱫᱷᱚᱨᱚᱢ ᱜᱨᱩᱯ ᱵᱟ ᱵᱚᱱᱫᱷᱚᱱ ᱴᱷᱤᱠ ᱜᱮᱭᱟ, ᱚᱱᱟ ᱠᱩᱞᱤ ᱫᱚᱨᱠᱟᱨ ᱠᱟᱱᱟ᱾ ᱦᱮᱸ, ᱩᱱᱠᱩ ᱫᱚ ᱠᱩᱞᱤ ᱫᱚᱨᱠᱟᱨ ᱠᱟᱱᱟ᱾ ᱠᱟᱨᱚᱱ ᱩᱱᱠᱩ ᱨᱮᱱ ᱫᱚ ᱵᱤᱥᱥᱚ ᱥᱟᱨᱱᱟ ᱫᱷᱚᱨᱚᱢ ᱜᱩᱨᱩ ᱱᱤᱛᱚᱜ ᱧᱮᱞᱚᱜ ᱠᱟᱱᱟ ᱠᱚ, ᱟᱨ ᱟᱵᱚ ᱥᱟᱱᱛᱟᱲ ᱫᱚ ᱵᱤᱥᱥᱚ ᱥᱟᱨᱱᱟ ᱫᱷᱚᱨᱚᱢ ᱜᱩᱨᱩ ᱫᱚ ᱵᱟᱠᱚ ᱧᱮᱞᱚᱜ ᱠᱟᱱᱟ᱾ ᱩᱱᱠᱩ ᱢᱟᱱᱮ ᱱᱚᱜᱼᱚᱭ ᱥᱟᱨᱮ ᱡᱚᱢ ᱞᱮᱫᱟ, ᱧᱟᱢ ᱟᱠᱟᱫᱟ ᱠᱚ, ᱵᱟᱝᱠᱷᱟᱱ ᱫᱚ 100 ᱵᱚᱪᱷᱚᱨ ᱜᱟᱱ, ᱵᱟᱝᱠᱷᱟᱱ ᱫᱚ 120 ᱵᱚᱪᱷᱚᱨ ᱜᱟᱱ ᱦᱩᱭ ᱟᱠᱟᱱᱟ, ᱦᱮᱸ᱾ ᱱᱚᱣᱟ ᱥᱟᱨ ᱠᱚ ᱧᱟᱢ ᱟᱠᱟᱫᱟ, ᱥᱟᱨᱡᱚᱢ ᱫᱟᱨᱮ ᱨᱮᱱᱟᱜ ᱰᱟᱹᱨ ᱨᱮ ᱞᱟᱴᱷᱟ ᱞᱮᱱᱟ, ᱚᱱᱟ ᱠᱚ ᱧᱟᱢ ᱠᱮᱫᱟ᱾ 100 ᱵᱚᱪᱷᱚᱨ ᱜᱟᱱ ᱦᱩᱭᱩᱜ ᱠᱟᱱᱟ, ᱚᱱᱟ ᱠᱷᱚᱱ ᱡᱟᱹᱥᱛᱤ ᱫᱚ ᱵᱟᱝ ᱦᱩᱭ ᱟᱠᱟᱱᱟ, ᱦᱮᱸ ᱥᱮ? ᱦᱮᱸ᱾ ᱛᱟᱦᱚᱞᱮ ᱚᱱᱟ ᱢᱟᱲᱟᱝ ᱛᱮ ᱡᱚᱠᱷᱚᱱ ᱯᱩᱭᱞᱩ ᱡᱟᱱᱟᱢ ᱫᱚ ᱟᱵᱚ ᱫᱚ ᱯᱤᱞᱪᱩ ᱦᱟᱲᱟᱢ ᱯᱤᱞᱪᱩ ᱵᱩᱲᱦᱤ ᱠᱤᱱ ᱠᱟᱱᱟ ᱥᱮ ᱠᱤᱱ? ᱛᱟᱦᱚᱞᱮ ᱩᱱᱠᱤᱱ ᱴᱷᱮᱱ ᱠᱷᱚᱱ ᱯᱟᱸᱡᱟ ᱚᱰᱚᱠ ᱠᱚ ᱫᱟᱲᱮᱭᱟᱜᱼᱟ ᱛᱚᱵᱮ ᱛᱚ᱾ ᱛᱚᱵᱮᱭᱮᱱᱟ ᱥᱮ ᱠᱚ ᱩᱱᱠᱩ ᱫᱚᱠᱚ ᱵᱩᱡᱟ ᱡᱮ ᱟᱵᱚ ᱫᱚ ᱫᱷᱚᱨᱚᱢ ᱛᱟᱵᱚᱱ ᱪᱮᱫ ᱠᱟᱱᱟ, ᱦᱮᱸ ᱥᱮ? ᱩᱱ ᱥᱚᱢᱚᱭ ᱫᱚ ᱥᱟᱹᱨᱤ ᱜᱮ ᱛᱟᱦᱮᱸ ᱠᱟᱱᱟ᱾ ᱟᱨ ᱱᱤᱛᱚᱜ ᱦᱚᱸ ᱥᱟᱹᱨᱤ ᱜᱮ ᱢᱮᱱᱟᱜᱼᱟ ᱛᱚ, ᱱᱤᱛᱚᱜ ᱦᱚᱸ ᱛᱚ ᱥᱟᱹᱨᱤ ᱜᱮ ᱢᱮᱱᱟᱜᱼᱟ᱾ ᱥᱟᱹᱨᱤ ᱜᱮ ᱢᱮᱱᱟᱜᱼᱟ᱾ ᱱᱤᱛᱚᱜ ᱦᱚᱸ᱾ ᱩᱱ ᱦᱚᱸ ᱥᱟᱹᱨᱤ ᱛᱟᱦᱮᱸ ᱞᱮᱱᱟ, ᱱᱤᱛ ᱦᱚᱸ ᱥᱟᱹᱨᱤ ᱜᱮ ᱢᱮᱱᱟᱜᱼᱟ᱾ ᱦᱮᱸ, ᱟᱵᱚ ᱦᱚᱲ ᱜᱮᱵᱚᱱ ᱮᱲᱮᱜ ᱠᱟᱱᱟ ᱟᱵᱚ ᱛᱮᱜᱮ, ᱵᱟᱝᱠᱷᱟᱱ ᱫᱚ ᱟᱨ ᱦᱚᱲ ᱜᱮᱵᱚᱱ ᱮᱲᱮᱭᱮᱫᱟ᱾ ᱦᱮᱸ᱾ ᱱᱚᱜᱼᱚᱭ ᱡᱮ ᱮᱱᱟᱝ ᱵᱟᱝ, ᱦᱚᱞᱟ, ᱮᱱᱟᱝ ᱥᱮ ᱦᱚᱞᱟ ᱵᱟᱝ ᱞᱟᱝ ᱜᱟᱞᱢᱟᱨᱟᱣ ᱠᱮᱫᱟ? ᱮᱱᱟᱝ ᱥᱮ ᱦᱚᱞᱟ? ᱦᱮᱸ᱾ ᱮᱱᱟᱝ, ᱮᱱᱟᱝ, ᱮᱱᱟᱝ᱾ ᱦᱮᱸ, ᱡᱮ ᱡᱚᱛᱚ ᱦᱚᱲ ᱠᱚ ᱞᱟᱹᱞᱟᱹᱭ ᱠᱟᱱᱟ ᱡᱮ ᱥᱟᱱᱛᱟᱲ ᱡᱟᱦᱟᱸᱭ ᱠᱚ ᱥᱟᱹᱨᱤ ᱫᱷᱚᱨᱚᱢᱚᱜ ᱠᱟᱱᱟ ᱫᱚ ᱦᱤᱱᱫᱩ ᱥᱚᱱᱟᱛᱚᱱ ᱫᱷᱚᱨᱢᱚ ᱠᱟᱱᱟ ᱠᱚ᱾ ᱟᱨ ᱛᱟᱦᱞᱮ ᱤᱧ ᱦᱚᱸᱧ ᱥᱤᱠᱟᱹᱨ ᱠᱮᱫ ᱜᱮᱭᱟ, ᱦᱮᱸ, ᱟᱵᱚ ᱦᱤᱱᱫᱩ ᱠᱟᱱ ᱜᱮᱭᱟ ᱵᱚᱱ, ᱥᱟᱵ ᱠᱟᱜ ᱢᱮ, ᱦᱮᱸ᱾ ᱟᱨ ᱦᱤᱱᱫᱩ ᱥᱚᱱᱟᱛᱚᱱ ᱫᱷᱚᱨᱚᱢ, ᱡᱩᱫᱤ ᱥᱟᱱᱛᱟᱲ, ᱡᱩᱫᱤ ᱤᱧᱤᱧ ᱞᱟᱹᱭᱫᱟ ᱥᱟᱹᱨᱤ ᱫᱷᱚᱨᱚᱢ ᱥᱟᱱᱛᱟᱲ ᱞᱮᱠᱟ ᱠᱟᱛᱮ, ᱠᱤᱱᱛᱩ ᱵᱟᱹᱠᱤ ᱟᱵᱚᱨᱮᱱ ᱥᱟᱨᱱᱟ ᱵᱚᱭᱦᱟ ᱫᱚᱠᱚ ᱢᱮᱱᱫᱟ, ᱡᱟᱦᱟᱸᱭ ᱥᱟᱹᱨᱤ ᱫᱷᱚᱨᱚᱢ ᱠᱚ ᱞᱟᱹᱭᱫᱟ, ᱩᱱᱠᱩ ᱫᱚ ᱦᱤᱱᱫᱩ ᱥᱚᱱᱟᱛᱚᱱ ᱫᱷᱚᱨᱢᱚ ᱠᱟᱱᱟ ᱠᱚ᱾ ᱟᱫᱚ ᱤᱧ ᱦᱚᱸ ᱩᱱᱠᱩᱣᱟᱜ ᱡᱩᱠᱛᱤ ᱞᱮᱠᱟᱛᱤᱧ ᱦᱮᱸ ᱥᱟᱨᱟ ᱠᱟᱛᱟ ᱠᱚ ᱠᱟᱱᱟ, ᱠᱟᱨᱚᱱ ᱡᱩᱠᱛᱤ ᱛᱮᱛᱚ ᱩᱱᱤ ᱟᱹᱜᱩᱭ ᱦᱩᱭᱩᱜᱼᱟ᱾ ᱦᱮᱸ? ᱦᱮᱸ, ᱦᱮᱸ᱾ ᱛᱟᱨᱯᱚᱨᱮᱧ ᱢᱮᱱᱫᱟ, ᱛᱟᱦᱞᱮ ᱥᱟᱨᱱᱟ ᱫᱷᱚᱨᱚᱢ ᱦᱚᱸᱛᱚ ᱦᱤᱱᱫᱩ ᱥᱚᱱᱟᱛᱚᱱ ᱫᱷᱚᱨᱢᱚ ᱠᱟᱱ ᱜᱮᱭᱟ᱾ ᱚᱱᱟ ᱫᱚ ᱮᱱᱟᱝ ᱤᱧ ᱞᱟᱹᱭ ᱟᱠᱟᱫ ᱢᱮᱭᱟ, ᱦᱮᱸ? ᱠᱟᱨᱚᱱ ᱦᱤᱱᱫᱩ ᱫᱷᱚᱨᱚᱢ ᱨᱮᱱ ᱵᱚᱸᱜᱟ ᱦᱩᱭᱩᱜ ᱠᱟᱱᱟ ᱠᱤᱱ ᱨᱟᱢ ᱞᱚᱠᱠᱷᱚᱱ᱾ ᱦᱮᱸ᱾ ᱱᱩᱠᱤᱱ ᱟᱜᱼᱥᱟᱨ ᱠᱤᱱ ᱥᱟᱵ ᱟᱠᱟᱫᱟ᱾ ᱦᱮᱸ᱾ ᱞᱚᱵ ᱠᱩᱥ ᱟᱜᱼᱥᱟᱨ ᱠᱤᱱ ᱥᱟᱵ ᱟᱠᱟᱫᱟ, ᱥᱤᱫᱩ ᱠᱟᱹᱱᱦᱩ ᱟᱜᱼᱥᱟᱨ ᱠᱤᱱ ᱥᱟᱵ ᱟᱠᱟᱫᱟ, ᱵᱤᱨᱥᱟᱹ ᱢᱩᱱᱰᱟᱹ ᱟᱜᱼᱥᱟᱨ ᱮ ᱥᱟᱵ ᱟᱠᱟᱫᱟ, ᱵᱟᱵᱟ ᱛᱤᱞᱠᱟᱹ ᱟᱜᱼᱥᱟᱨ, ᱥᱟᱱᱟᱢ ᱛᱚᱯᱚᱥᱤᱞᱤ ST ᱠᱚ ᱟᱜᱼᱥᱟᱨ ᱠᱚ ᱥᱟᱵ ᱟᱠᱟᱫᱟ᱾ ᱛᱟᱦᱞᱮ ᱟᱜᱼᱥᱟᱨ ᱥᱟᱵ ᱦᱚᱲ ᱜᱮᱛᱚ ᱥᱟᱨᱱᱟ ᱢᱟᱱᱮ ᱦᱤᱱᱫᱩ, ᱦᱤᱱᱫᱩ ᱥᱚᱱᱟᱛᱚᱱ ᱫᱷᱚᱨᱚᱢ᱾ ᱦᱳᱭ᱾ ᱟᱫᱚ ᱡᱟᱦᱟᱸ ᱛᱤᱱᱟᱹᱜ ᱵᱤᱥᱥᱚ ᱨᱮ ᱱᱚᱜᱼᱚᱭ ᱡᱮ ᱟᱵᱚ ᱱᱤᱛᱚᱜ ᱚᱠᱚᱭ ᱫᱚ ᱢᱩᱱᱰᱟᱹ ᱵᱚᱭᱦᱟ ᱞᱮᱠᱟ ᱠᱟᱛᱮ ᱥᱟᱨᱱᱟ ᱵᱚᱱ ᱠᱷᱚᱡᱚᱜ ᱠᱟᱱᱟ, ᱩᱱᱠᱩ ᱦᱚᱸ ᱦᱤᱱᱫᱩ ᱠᱟᱱ ᱜᱮᱭᱟ ᱵᱚᱱ, ᱠᱟᱨᱚᱱ ᱨᱟᱢ ᱞᱚᱠᱠᱷᱚᱱ ᱟᱜᱼᱥᱟᱨ ᱠᱤᱱ ᱥᱟᱵ ᱟᱠᱟᱫᱟ᱾ ᱦᱮᱸ? ᱦᱮᱸ, ᱦᱮᱸ᱾ ᱟᱜᱼᱥᱟᱨ ᱥᱟᱵ ᱦᱚᱲ ᱜᱮᱛᱚ ᱥᱟᱨᱱᱟ ᱫᱚ᱾ ᱦᱮᱸ? ᱦᱳᱭ, ᱦᱳᱭ᱾ ᱛᱟᱦᱞᱮ ᱥᱟᱨᱱᱟ ᱠᱚᱦᱚᱸ ᱠᱚ ᱦᱤᱱᱫᱩ ᱥᱚᱱᱟᱛᱚᱱ ᱫᱷᱚᱨᱢᱚ ᱠᱟᱱ ᱜᱮᱭᱟ ᱟᱨ ᱥᱟᱹᱨᱤ ᱫᱷᱚᱨᱚᱢ ᱠᱚ ᱦᱤᱱᱫᱩ ᱥᱚᱱᱟᱛᱚᱱ ᱫᱷᱚᱨᱢᱚ, ᱩᱱᱠᱩᱣᱟᱜ ᱡᱩᱠᱛᱤ ᱞᱮᱠᱟᱛᱮ᱾ ᱦᱳᱭ, ᱦᱳᱭ᱾ ᱛᱟᱦᱞᱮ ᱟᱫᱚ ᱪᱮᱫ? ᱟᱫᱚ ᱟᱞᱟᱫᱟ ᱠᱳᱰ ᱦᱟᱛᱟᱣ ᱠᱟᱛᱮ ᱪᱮᱫ ᱫᱚᱨᱠᱟᱨ ᱢᱮᱱᱟᱜᱼᱟ? ᱚᱱᱮ ᱚᱱᱟ ᱦᱤᱱᱫᱩ ᱠᱳᱰ ᱨᱮᱜᱮ, ᱱᱚᱜᱼᱚᱭ ᱛᱚ ᱦᱤᱱᱫᱩ ᱨᱟᱥᱴᱨᱚ ᱛᱮᱠᱚ ᱜᱷᱳᱥᱱᱟᱭ ᱫᱟᱠᱚ, ᱪᱟᱞᱟᱜ ᱠᱟᱱᱟ ᱱᱤᱛᱚᱜ, ᱱᱮᱯᱟᱞ ᱨᱮᱛᱚ ᱢᱩᱥᱞᱟᱹ ᱠᱚᱢᱟ ᱵᱟᱭ ᱪᱟᱹᱠᱨᱤ ᱦᱚᱪᱚ ᱟᱠᱚ ᱞᱟᱹᱜᱤᱫ᱾ ᱦᱳᱭ᱾ ᱛᱟᱦᱞᱮ ᱱᱚᱜᱼᱚᱭ, ᱦᱮᱸ, ᱛᱟᱦᱞᱮ ᱱᱚᱜᱼᱚᱭ ᱡᱮ ᱡᱚᱠᱷᱚᱱ ᱜᱮ ᱢᱤᱫᱴᱟᱝ ᱨᱟᱥᱴᱨᱚ ᱩᱱᱤ ᱟᱡ ᱞᱮᱠᱟ ᱠᱟᱛᱮ ᱮ ᱪᱟᱞᱟᱣᱟ, ᱦᱮᱸ, ᱠᱟᱹᱦᱩ ᱛᱩᱠᱟᱹ ᱨᱮ ᱠᱩᱭᱞᱤ ᱪᱮᱬᱮ ᱞᱮᱠᱟ ᱟᱵᱚᱣᱟᱜ ᱚᱵᱚᱥᱛᱟ ᱵᱟᱝ ᱦᱩᱭᱩᱜ ᱠᱟᱱᱟ? ᱦᱮᱸ, ᱦᱮᱸ᱾ ᱟᱫᱚ ᱥᱟᱨᱱᱟ ᱫᱷᱚᱨᱚᱢ ᱛᱮᱛᱚ ᱟᱫᱚ ᱦᱤᱱᱫᱩ ᱠᱟᱱ ᱠᱷᱟᱱ ᱢᱟ ᱠᱳᱰ ᱢᱟᱭ ᱮᱢ ᱡᱩᱛ ᱠᱟᱜ, ᱟᱨ ᱰᱚᱵᱚᱞ ᱫᱚ ᱪᱮᱫ ᱞᱟᱹᱜᱤᱫ ᱮ ᱮᱢᱚᱜᱼᱟ? ᱩᱱᱤ ᱫᱚ ᱵᱚᱠᱟ᱾ ᱟᱨ ᱟᱨᱚ ᱟᱵᱚᱨᱮᱱ ᱥᱟᱱᱛᱟᱲ ᱠᱚᱠᱚ ᱞᱟᱹᱭᱫᱟ, ᱢᱮᱱᱫᱟ, ᱥᱟᱱᱟᱢ ᱟᱹᱫᱤᱵᱟᱹᱥᱤ 720 ᱜᱳᱥᱴᱤ ᱡᱩᱫᱤ ᱥᱟᱨᱱᱟ ᱵᱚᱱ ᱚᱞᱟ, ᱛᱟᱦᱞᱮ ᱚᱱᱟ ᱫᱷᱚᱨᱚᱢ ᱛᱟᱞᱟ ᱨᱮᱜᱮ ᱟᱢ ᱫᱚ ᱥᱟᱹᱨᱤ ᱫᱷᱚᱨᱚᱢ ᱚᱞ ᱢᱮ, ᱮᱭ ᱥᱟᱨᱱᱟ ᱫᱷᱚᱨᱚᱢ ᱚᱞ ᱢᱮ, ᱮᱭ ᱵᱤᱫᱤᱱ ᱫᱷᱚᱨᱚᱢ ᱚᱞ ᱢᱮ, ᱟᱹᱫᱤᱵᱟᱹᱥᱤ ᱫᱷᱚᱨᱚᱢ, ᱡᱩᱜᱽ ᱰᱟᱦᱟᱨ ᱫᱷᱚᱨᱚᱢ, ᱠᱷᱮᱨᱣᱟᱲ ᱫᱷᱚᱨᱚᱢ, ᱢᱟᱨᱟᱝ ᱵᱩᱨᱩ ᱫᱷᱚᱨᱚᱢ, ᱚᱱᱠᱟ ᱠᱚ ᱞᱟᱹᱭ ᱦᱚᱪᱚᱭᱮᱫᱟ᱾ ᱦᱮᱸ, ᱛᱟᱦᱞᱮ ᱛᱚ ᱦᱤᱱᱫᱩ ᱨᱮ ᱛᱟᱦᱮᱸ ᱠᱟᱛᱮ ᱦᱚᱸᱛᱚ ᱜᱟᱱᱚᱜ ᱠᱟᱱ ᱜᱮᱭᱟ, ᱜᱟᱱᱚᱜ ᱠᱟᱱ ᱜᱮᱭᱟ᱾ ᱜᱟᱱᱚᱜ ᱠᱟᱱ ᱜᱮᱭᱟ᱾ ᱦᱮᱸ, ᱪᱮᱫᱟᱜ ᱟᱨ ᱦᱮᱸ, ᱛᱟᱦᱞᱮ ᱤᱧ ᱫᱩᱧ ᱢᱮᱱᱫᱟ, ᱡᱟᱦᱟᱸᱭ ᱱᱤᱛᱚᱜ ᱡᱩᱠᱛᱤ ᱠᱚ ᱞᱟᱹᱭᱫᱟ, ᱠᱤᱱᱛᱩ ᱤᱧ ᱫᱩᱧ ᱢᱮᱱᱫᱟ, ᱡᱚᱠᱷᱚᱱ ᱡᱟᱱᱟᱢ ᱨᱚᱲ, ᱪᱮᱫ ᱮ ᱢᱮᱱᱫᱟ, ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ, ᱡᱟᱦᱟᱸᱭ ᱫᱚ ᱵᱟᱭ ᱧᱮᱞᱟ ᱟᱢᱜᱮ, ᱟᱢᱟᱜ ᱡᱟᱹᱛᱤ ᱞᱟᱹᱜᱤᱫ, ᱟᱢᱟᱜ ᱫᱷᱚᱨᱚᱢ ᱞᱟᱹᱜᱤᱫ, ᱡᱟᱦᱟᱸᱭ ᱫᱚ ᱵᱟᱭ ᱧᱮᱞᱟ ᱟᱢᱜᱮ ᱧᱮᱞᱟ᱾ ᱚᱠᱟᱨᱮ ᱯᱚᱱᱰᱤᱛ ᱨᱚᱜᱷᱩᱱᱟᱛᱷ ᱢᱩᱨᱢᱩᱭ ᱞᱟᱹᱭᱫᱟ? ᱛᱟᱦᱞᱮ ᱟᱢᱟᱜ ᱢᱟᱛᱨᱤ ᱵᱷᱟᱥᱟ ᱠᱤ ᱦᱚᱲᱮ ᱨᱚᱲ ᱜᱚᱲᱚ ᱟᱢᱟ? ᱦᱮᱸ? ᱵᱟᱝᱜᱮ, ᱵᱟᱝ᱾ ᱛᱟᱦᱞᱮ ᱛᱮᱦᱮᱧ ᱱᱚᱜᱼᱚᱭ ᱡᱮ ᱛᱮᱦᱮᱧ ᱱᱚᱜᱼᱚ ᱱᱟ ᱫᱚ ᱜᱩᱨᱩ ᱵᱟ ᱤᱧᱮ, ᱢᱟᱱᱮ, ᱠᱟᱹᱴᱤᱡ ᱠᱷᱚᱱᱮ ᱯᱟᱲᱦᱟᱣ ᱟᱹᱜᱩ ᱞᱤᱫᱤᱧᱟ, ᱵᱩᱡᱽ ᱫᱟᱢ? ᱦᱮᱸ, ᱯᱟᱲᱦᱟᱣ ᱢᱟᱱᱮ ᱚᱸᱰᱮ ᱢᱟᱥᱮᱨ ᱯᱚᱨ ᱢᱟᱥ ᱤᱧ ᱛᱟᱦᱮᱸ ᱜᱚᱫᱚᱜ ᱠᱟᱱ ᱛᱟᱦᱮᱱᱟ, ᱚᱱᱠᱟ ᱠᱚᱠᱚᱭ ᱫᱟᱹᱲ ᱠᱟᱱ ᱛᱟᱦᱮᱱᱟ, ᱵᱩᱡᱽ ᱫᱟᱢ? ᱚᱲᱟᱜ ᱨᱮ ᱤᱧ ᱚᱱᱠᱟ ᱞᱮ ᱥᱟᱸᱜᱮ ᱵᱚᱭᱦᱟ ᱥᱮ, ᱵᱟᱝ ᱞᱮ ᱜᱟᱯᱟᱱ ᱞᱟᱹᱜᱤᱫᱚᱜᱼᱟ᱾ ᱚᱠᱚᱭ ᱫᱚ ᱢᱚᱫ ᱢᱟᱛᱟᱞᱤ, ᱚᱠᱚᱭ ᱫᱚ ᱦᱤᱝᱥᱟᱹ᱾ ᱱᱤᱛ ᱦᱚᱸ ᱦᱤᱝᱥᱟᱹ ᱫᱚ ᱥᱚᱝᱥᱟᱨ ᱨᱮ ᱢᱮᱱᱟᱜᱼᱟ, ᱯᱩᱨᱟᱹ ᱢᱮᱱᱟᱜᱼᱟ᱾ ᱟᱨ ᱚᱸᱰᱮ ᱦᱚᱸ ᱡᱟᱦᱟᱸ ᱥᱟᱹᱨᱤ ᱫᱷᱚᱨᱚᱢ ᱜᱩᱨᱩ ᱵᱟ ᱦᱚᱯᱚᱱ ᱢᱟᱱᱰᱤ, ᱩᱱᱤ ᱫᱚ ᱵᱟᱭ ᱥᱟᱢᱯᱨᱚᱫᱟᱭ᱾ ᱱᱤᱛᱚᱜ ᱫᱚ ᱚᱸᱰᱮ ᱦᱚᱸ ᱟᱡ ᱪᱮᱞᱟ ᱢᱩᱫᱽᱨᱮ ᱦᱤᱝᱥᱟᱹ, ᱢᱟᱱᱮ ᱴᱟᱠᱟ ᱠᱚ ᱩᱨᱩᱢ ᱠᱮᱫᱟ, ᱤᱧ, ᱟᱞᱮᱨᱮᱱ ᱵᱚᱝᱥᱚᱫᱷᱚᱨ ᱠᱟᱱᱟᱭ, ᱟᱞᱮ ᱮᱲᱮ ᱢᱟᱵᱲᱟᱣᱟᱞᱮ, ᱦᱮᱸ, ᱠᱳᱱᱳ ᱠᱚᱢᱤᱴᱤ ᱨᱮᱱᱟᱜ ᱫᱚᱨᱠᱟᱨ ᱵᱟᱹᱱᱩᱜᱼᱟ, ᱚᱱᱠᱟ ᱠᱟᱛᱮ ᱚᱞᱚᱜ ᱦᱚᱸ ᱢᱮᱱᱟᱜ ᱠᱚ ᱚᱸᱰᱮ, ᱵᱩᱡᱽ ᱫᱟᱢ? ᱦᱮᱸ, ᱟᱫᱚ ᱤᱧ ᱛᱮᱫ ᱜᱮ ᱩᱱᱤᱧ ᱯᱟᱥᱱᱟᱣ ᱵᱟᱲᱟᱭᱮᱭᱟ ᱵᱤᱥᱚᱭ ᱨᱮ, ᱵᱩᱡᱽ ᱫᱟᱢ? ᱦᱮᱸ, ᱟᱫᱚ ᱱᱤᱛᱚᱜ ᱫᱚ ᱦᱟᱸᱜ ᱱᱚᱜᱼᱚᱭ ᱡᱮ ᱱᱩᱱᱟᱹᱜ ᱫᱤᱱ ᱫᱷᱚᱨᱮᱧ ᱪᱟᱞᱟᱣ ᱟᱹᱜᱩᱭᱮᱫᱟ, ᱦᱮᱸ, ᱥᱠᱩᱞ ᱨᱮ, ᱠᱚᱞᱮᱡᱽ ᱨᱮ, ᱦᱟᱴ ᱨᱮ, ᱵᱟᱡᱟᱨ ᱨᱮ, ᱦᱮᱸ, ᱢᱟᱱᱮ ᱡᱚᱛᱚ ᱡᱟᱭᱜᱟ ᱨᱮᱜᱮ, ᱟᱫᱚ ᱜᱚᱲᱚ ᱢᱟ ᱵᱟᱹᱱᱩᱜᱼᱟ᱾ ᱠᱟᱨᱚᱱ ᱦᱩᱭᱩᱜ ᱠᱟᱱᱟ, ᱤᱧ ᱴᱷᱮᱱ ᱫᱚ ᱪᱚᱨᱤᱛᱨᱚᱦᱤᱱ ᱥᱟᱱᱛᱟᱲ ᱫᱚ ᱵᱟᱭ ᱦᱮᱡ ᱫᱟᱲᱮᱭᱟᱜᱼᱟ᱾ ᱵᱟᱝᱜᱮ, ᱵᱟᱝ᱾ ᱠᱟᱨᱚᱱ ᱤᱧ